ᱡᱚᱦᱟᱨ ᱥᱟᱱᱛᱟᱲᱤ ᱞᱩᱰ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, ᱡᱟᱦᱟᱸ ᱫᱚ ᱯᱚᱭᱞᱟ ᱟᱠᱷᱟᱱ ᱥᱟᱱᱟᱢ ᱫᱮᱥ ᱫᱤᱥᱚᱢ ᱠᱷᱚᱱ ᱟᱯᱟᱱ ᱟᱹᱯᱤᱱ ᱱᱟᱹᱭ ᱠᱚᱨᱮ ᱥᱮ ᱱᱚᱝᱠᱟᱱᱟᱜ ᱜᱷᱟᱴ ᱠᱚᱨᱮ ᱥᱮᱱᱚᱜ ᱟᱵᱚᱱ, ᱛᱩᱯᱩ ᱯᱷᱟᱨᱪᱟᱜ ᱟᱵᱚᱱ᱾ ᱟᱨᱦᱚᱸ ᱡᱟᱦᱟᱸᱭ ᱠᱚ ᱚᱥᱛᱷᱤ ᱠᱚ ᱜᱚᱜ ᱫᱚᱦᱚ ᱠᱟᱫᱟ ᱥᱮ ᱡᱟᱝ ᱵᱟᱦᱟ ᱠᱚ ᱜᱚᱜ ᱫᱚᱦᱚ ᱠᱟᱫᱟ, ᱱᱩᱠᱩ ᱱᱚᱰᱮ ᱠᱚ ᱚᱥᱛᱷᱤ ᱠᱚ ᱵᱤᱥᱚᱨᱡᱚᱱᱟ, ᱡᱟᱦᱟᱸ ᱫᱚ ᱯᱩᱨᱵᱚ ᱵᱚᱨᱫᱷᱚᱢᱟᱱ ᱡᱟᱢᱟᱞᱯᱩᱨ ᱥᱚᱫᱚᱨᱜᱷᱟᱴ ᱠᱚ ᱢᱮᱛᱟᱜ ᱠᱟᱱᱟ, ᱡᱟᱢᱟᱞᱯᱩᱨ ᱛᱮᱞᱠᱩᱯᱤ ᱜᱚᱭᱜᱷᱟᱴ᱾ ᱱᱚᱰᱮ ᱦᱟᱡᱟᱨ ᱦᱟᱡᱟᱨ ᱦᱚᱲ ᱟᱹᱫᱤᱵᱟᱹᱥᱤ ᱦᱮᱡ ᱠᱟᱛᱮ ᱱᱚᱰᱮ ᱠᱚ ᱯᱚᱭᱞᱟ ᱵᱚᱪᱷᱚᱨ ᱨᱮᱱᱟᱜ ᱯᱚᱭᱞᱟ ᱫᱤᱱ ᱠᱚ ᱵᱚᱸᱜᱟ ᱵᱩᱨᱩᱭᱟ᱾ ᱟᱨᱦᱚᱸ ᱱᱚᱰᱮ ᱠᱚ ᱨᱟᱹᱥᱠᱟᱹᱭᱟᱠᱚ, ᱨᱚᱢᱚᱡᱟᱠᱚ᱾ ᱟᱨ ᱱᱚᱰᱮ ᱡᱟᱦᱟᱸᱭ ᱠᱚ ᱚᱥᱛᱷᱤ ᱠᱚ ᱜᱚᱜ ᱠᱟᱫᱟ, ᱱᱩᱠᱩ ᱢᱟ ᱵᱤᱥᱚᱨᱡᱚᱱ ᱜᱮᱭᱟ ᱠᱚ᱾ ᱱᱚᱰᱮ ᱟᱨᱦᱚᱸ ᱡᱟᱦᱟᱸ ᱫᱤᱥᱟᱹᱭᱮᱱᱟ, ᱡᱟᱦᱟᱸ ᱱᱚᱰᱮ ᱧᱮᱧᱮᱞᱤᱭᱟᱹ ᱠᱚ ᱦᱮᱡ ᱠᱟᱱᱟ ᱠᱚ, ᱱᱩᱠᱩ ᱦᱚᱸ ᱛᱩᱯᱩ ᱯᱷᱟᱨᱪᱟ ᱠᱟᱛᱮ ᱟᱯᱟᱱ ᱟᱹᱯᱤᱱ ᱵᱷᱟᱵᱽᱛᱮ ᱡᱟᱦᱟᱸ ᱫᱚ ᱚᱲᱟᱜ ᱨᱮᱱ ᱚᱲᱟᱜ ᱵᱚᱸᱜᱟ ᱧᱩᱛᱩᱢ ᱛᱮ ᱱᱚᱰᱮ ᱠᱚ ᱵᱚᱸᱜᱟᱭᱟᱠᱚ, ᱪᱚᱰᱚᱨᱟᱠᱚ᱾ ᱱᱤᱭᱟᱹ ᱤᱫᱤ ᱠᱟᱛᱮ ᱢᱤᱫ ᱵᱟᱨ ᱠᱩᱠᱞᱤ ᱡᱟᱦᱟᱸ ᱫᱚ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ, ᱡᱟᱦᱟᱸ ᱵᱷᱟᱸᱰᱟᱱ ᱛᱟᱞᱟᱛᱮ ᱫᱮᱥ ᱫᱤᱥᱚᱢ ᱛᱟᱞᱟᱨᱮ ᱵᱚᱸᱜᱟ ᱥᱟᱶ ᱵᱩᱨᱩ ᱥᱟᱶ ᱢᱤᱞᱮ ᱜᱚᱴᱮ ᱠᱟᱛᱮ ᱠᱚ ᱵᱟᱭ ᱠᱟᱜ ᱠᱚᱣᱟ, ᱩᱱᱠᱩ ᱚᱲᱟᱜ ᱨᱮᱱ ᱵᱚᱸᱜᱟ ᱱᱚᱰᱮ ᱠᱚ ᱦᱩᱭᱩᱜ ᱟᱠᱚ ᱥᱮ ᱪᱚᱰᱚᱨ ᱟᱠᱚᱣᱟ ᱠᱚ᱾ ᱡᱟᱦᱟᱸ ᱫᱚ ᱟᱵᱚ ᱵᱚᱱ ᱵᱟᱰᱟᱭᱟ, ᱡᱟᱦᱟᱸ ᱚᱲᱟᱜ ᱠᱚᱨᱮ ᱱᱩᱠᱩ ᱫᱤᱥᱚᱢ ᱚᱲᱟᱜ ᱵᱚᱸᱜᱟ ᱠᱚ ᱵᱟᱭ ᱢᱮᱱᱟᱜ ᱠᱚᱣᱟ, ᱚᱱᱟᱨᱮ ᱮᱴᱟᱜ ᱯᱟᱹᱨᱤᱥ ᱨᱮᱱ ᱚᱱᱟ ᱚᱲᱟᱜ ᱥᱮ ᱚᱱᱟ ᱚᱲᱟᱜ ᱵᱷᱤᱛᱤᱨ ᱨᱮᱱᱟᱜ ᱡᱟᱦᱟᱸ ᱥᱟᱭᱤᱰ, ᱚᱱᱛᱮ ᱵᱟᱵᱚ ᱪᱟᱞᱟᱣ ᱦᱚᱪᱚ ᱠᱚᱣᱟ ᱥᱮ ᱵᱟᱵᱚ ᱵᱚᱞᱚ ᱦᱚᱪᱚ ᱠᱚᱣᱟ, ᱱᱚᱝᱠᱟ ᱢᱤᱫᱴᱮᱱ ᱟᱸᱡᱚᱢ ᱠᱟᱱᱟ ᱥᱮ ᱵᱟᱰᱟᱭ ᱠᱟᱱᱟ᱾ ᱟᱨᱦᱚᱸ ᱡᱟᱦᱟᱸ ᱵᱚᱱ ᱧᱮᱞ ᱠᱟᱫᱟ, ᱚᱲᱟᱜ ᱦᱚᱯᱚᱱ ᱮᱨᱟ ᱥᱮ ᱢᱤᱥᱨᱟ ᱠᱚᱦᱚᱸ ᱡᱟᱦᱟᱸᱭ ᱠᱚ ᱜᱚᱝ ᱠᱚᱜᱮᱭᱟ ᱠᱚ, ᱜᱚᱝ ᱠᱚᱜᱮᱭᱟᱵᱚᱱ, ᱩᱱᱠᱩ ᱦᱚᱸ ᱚᱱᱟ ᱚᱲᱟᱜ ᱵᱷᱤᱛᱤᱨ ᱥᱮᱫ ᱪᱟᱞᱟᱣ ᱥᱮ ᱵᱚᱞᱚ ᱫᱚ ᱢᱟᱱᱟ ᱜᱮᱭᱟ᱾ ᱛᱟᱦᱚᱞᱮ ᱱᱚᱝᱠᱟᱱ ᱵᱚᱸᱜᱟ ᱵᱩᱨᱩ ᱱᱚᱰᱮ ᱵᱚᱱ ᱩᱭᱩᱜ ᱟᱠᱚ ᱠᱟᱱᱟ ᱥᱮ ᱮᱢᱟ ᱠᱚ ᱠᱟᱱᱟ ᱵᱚᱱ, ᱱᱤᱭᱟᱹ ᱤᱫᱤ ᱠᱟᱛᱮ ᱜᱮ ᱢᱤᱫ ᱵᱟᱨ ᱠᱩᱠᱞᱤ ᱛᱟᱦᱮᱸ ᱠᱟᱱᱟ ᱫᱤᱥᱚᱢ ᱦᱚᱲ ᱴᱷᱮᱱ ᱥᱟᱢᱟᱝ ᱞᱟᱹᱜᱤᱫ, ᱡᱟᱦᱟᱸ ᱫᱚ ᱮᱢ ᱛᱤᱱᱟᱹᱜ ᱞᱟᱹᱠᱛᱤ ᱢᱮᱱᱟᱜᱼᱟ ᱱᱚᱰᱮ ᱩᱭᱩᱜ ᱥᱮ ᱪᱚᱰᱚᱨ᱾ ᱪᱚᱞᱚ, ᱚᱱᱟ ᱤᱫᱤ ᱠᱟᱛᱮ ᱡᱟᱦᱟᱸᱭ ᱠᱚ ᱮᱢ ᱠᱟᱫᱟ ᱠᱚ, ᱵᱚᱸᱜᱟ ᱠᱟᱫᱟ ᱠᱚ, ᱩᱱᱠᱩ ᱴᱷᱮᱱ ᱠᱩᱠᱞᱤ ᱡᱮ ᱪᱮᱫ ᱯᱮ ᱮᱢ ᱠᱟᱫᱟ ᱯᱮ, ᱱᱤᱭᱟᱹ ᱯᱚᱨ ᱟᱨᱦᱚᱸ ᱫᱟᱢᱟᱱ ᱠᱟᱛᱷᱟ ᱢᱮᱱᱟᱜᱼᱟ᱾ ᱱᱤᱭᱟᱹ ᱫᱚ ᱟᱞᱮ ᱛᱮᱦᱮᱧ ᱫᱚ ᱮᱠᱪᱩᱭᱮᱞ ᱟᱠᱷᱟᱱ ᱠᱟᱱᱟ, ᱯᱚᱭᱞᱟ ᱢᱟᱜᱽ ᱠᱟᱱᱟ᱾ ᱮᱵᱟᱨ ᱟᱞᱮ ᱦᱚᱸᱠᱚ ᱞᱟᱹᱭ ᱟᱹᱜᱩ ᱟᱠᱟᱫ ᱞᱮᱭᱟ ᱦᱟᱯᱲᱟᱢ ᱠᱚ ᱥᱮ, ᱢᱟᱱᱮ, ᱤᱧ ᱵᱟᱵᱟ ᱤᱧ ᱫᱟᱫᱩ ᱛᱟᱠᱚ ᱠᱚ ᱞᱟᱹᱭ ᱟᱠᱟᱫ ᱠᱚᱣᱟ, ᱛᱮᱦᱮᱧ ᱫᱤᱱ ᱫᱚ ᱠᱟᱹᱴᱤᱡ ᱱᱟᱹᱭ ᱨᱮ ᱪᱟᱞᱟᱣ ᱠᱟᱛᱮ ᱡᱚᱛᱚ ᱠᱟᱹᱴᱤᱡ ᱜᱤᱰᱤ ᱵᱟᱲᱟᱭ ᱯᱮ᱾ ᱟᱪᱪᱷᱟ, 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 ᱟᱪᱪᱷᱟ᱾ ᱪᱮᱫ ᱠᱚᱯᱮ ᱵᱚᱸᱜᱟ ᱠᱮᱫᱟ ᱟᱯᱮ? ᱠᱟᱹᱴᱤᱡ ᱜᱤᱰᱤ ᱵᱟᱲᱟ ᱠᱚ ᱦᱩᱭᱱᱟ, ᱵᱚᱸᱜᱟ ᱵᱩᱨᱩ ᱠᱚ ᱦᱩᱭᱱᱟ᱾ ᱟᱪᱪᱷᱟ, ᱡᱟᱭᱦᱳᱠ᱾ ᱱᱚᱰᱮ ᱵᱚᱱ ᱟᱸᱡᱚᱢ ᱠᱮᱫᱟ, ᱱᱚᱰᱮ ᱦᱮᱡ ᱠᱟᱱᱟ ᱠᱚ, ᱟᱠᱚᱨᱮᱱ ᱦᱟᱯᱲᱟᱢ ᱠᱚ ᱧᱩᱛᱩᱢ ᱛᱮ ᱢᱤᱫ ᱵᱟᱨ ᱵᱚᱸᱜᱟ ᱠᱚᱫᱟ ᱠᱚ᱾ ᱟᱫᱚ ᱢᱟᱱᱮ, ᱱᱚᱰᱮ ᱢᱟᱨᱟᱝ ᱵᱩᱨᱩ ᱛᱷᱟᱱ ᱢᱮᱱᱟᱜᱼᱟ, ᱚᱸᱰᱮ ᱯᱮ ᱵᱚᱸᱜᱟᱭ ᱜᱮᱭᱟ, ᱮᱢ ᱜᱮᱭᱟ ᱥᱮ ᱵᱟᱝ? ᱵᱟᱝ, ᱱᱤᱛᱚᱜ ᱱᱚᱰᱮ ᱦᱟᱸᱰᱮ ᱞᱮ ᱪᱟᱞᱟᱜᱼᱟ, ᱱᱤᱛᱚᱜ ᱞᱮ ᱪᱟᱞᱟᱜᱼᱟ᱾ ᱟᱪᱪᱷᱟ, ᱴᱷᱤᱠ ᱜᱮᱭᱟ᱾ ᱟᱫᱚ ᱱᱚᱰᱮ ᱠᱚ ᱞᱟᱹᱭ ᱠᱮᱫᱟ, ᱱᱚᱰᱮ ᱠᱚ ᱦᱮᱡ ᱠᱟᱱᱟ ᱠᱷᱟᱡ ᱵᱚᱸᱜᱟ ᱠᱟᱛᱮ ᱟᱵᱚ ᱢᱟᱨᱟᱝ ᱵᱩᱨᱩ ᱛᱷᱟᱱ ᱛᱮᱠᱚ ᱪᱟᱞᱟᱜᱼᱟ, ᱚᱸᱰᱮ ᱵᱚᱸᱜᱟ ᱠᱚ ᱮᱢᱟ᱾ ᱟᱨ ᱚᱠᱟ ᱠᱷᱚᱱ ᱯᱮ ᱦᱮᱡ ᱠᱟᱱ ᱛᱟᱵᱚᱱᱟ ᱛᱟᱦᱚᱞᱮ? ᱵᱚᱨᱫᱷᱚᱢᱟᱱ᱾ ᱵᱚᱨᱫᱷᱚᱢᱟᱱ᱾ ᱩᱯᱨᱩᱢ ᱫᱚ? ᱯᱨᱚᱥᱮᱱᱡᱤᱛ ᱢᱩᱨᱢᱩ᱾ ᱟᱪᱪᱷᱟ, ᱤᱧ ᱟᱸᱡᱚᱢ ᱠᱮᱫᱟ ᱵᱚᱱ ᱯᱚᱥᱪᱤᱢ ᱠᱷᱚᱱ ᱯᱮ ᱦᱮᱡ ᱠᱟᱱᱟ ᱯᱮ? ᱟᱞᱮ ᱫᱚᱞᱮ ᱦᱮᱡ ᱠᱟᱱᱟ ᱡᱷᱟᱯᱟᱱᱰᱟᱸᱜᱟ, ᱫᱚᱥᱛᱚᱱᱯᱩᱨ᱾ ᱟᱪᱪᱷᱟ, ᱡᱷᱟᱯᱟᱱᱰᱟᱸᱜᱟ᱾ ᱱᱚᱰᱮ ᱫᱟᱜ ᱫᱷᱟᱨᱮ ᱨᱮ ᱡᱟᱦᱟᱸ ᱯᱮ ᱵᱚᱸᱜᱟ ᱠᱮᱫ ᱛᱟᱵᱚᱱᱟ, ᱱᱤᱭᱟᱹ ᱫᱚ ᱚᱠᱟ ᱞᱮᱠᱟ ᱵᱚᱸᱜᱟ ᱠᱮᱫ ᱛᱟᱵᱚᱱᱟ ᱯᱮ ᱠᱷᱟᱡ? ᱵᱚᱸᱜᱟ ᱠᱮᱫᱟᱞᱮ, ᱚᱱᱟ ᱫᱚ ᱦᱚᱧᱦᱟᱨᱤᱧ ᱛᱟᱠᱚ, ᱦᱟᱱᱦᱟᱨᱤᱧ ᱛᱟᱠᱚ ᱞᱮ ᱮᱢᱟᱜ ᱠᱚ ᱠᱟᱱᱟ᱾ ᱟᱵᱟᱨ ᱟᱞᱮ ᱨᱮᱱ ᱤᱥᱛᱨᱤ ᱠᱚᱠᱚ ᱪᱟᱞᱟᱣ ᱠᱟᱱᱟ, ᱩᱱᱠᱩ ᱠᱚᱞᱮ ᱮᱢᱟᱜ ᱠᱚᱣᱟ᱾ ᱩᱱᱠᱩ ᱠᱚᱞᱮ ᱨᱚᱲ ᱟᱠᱚᱣᱟ ᱠᱚᱞᱮ, ᱢᱮᱛᱟ ᱠᱚᱣᱟᱞᱮ ᱡᱮ ᱦᱚᱭ ᱦᱤᱸᱥᱤᱫ ᱠᱚ ᱡᱟᱦᱟᱱᱟᱜ ᱟᱞᱚ ᱞᱮ ᱧᱟᱢ ᱢᱟ, ᱜᱤᱫᱟᱹᱨ ᱠᱚ ᱯᱤᱫᱟᱹᱨ ᱠᱚ ᱟᱞᱚ ᱦᱩᱭᱩᱜ ᱛᱟᱠᱚ ᱢᱟ ᱦᱚᱭ ᱦᱤᱸᱥᱤᱫ ᱠᱚ᱾ ᱚᱱᱟ ᱡᱚᱱᱱᱮ ᱛᱮᱜᱮ ᱟᱞᱮ ᱫᱚ ᱱᱚᱰᱮ ᱫᱚᱞᱮ ᱦᱟᱱᱦᱟᱨᱤᱧ ᱦᱚᱧᱦᱟᱨᱤᱧ ᱛᱟᱠᱚ, ᱢᱚᱬᱮ ᱠᱚ ᱛᱩᱨᱩᱭ ᱠᱚ, ᱟᱞᱮ ᱨᱮᱱ ᱤᱥᱛᱨᱤ ᱠᱚ, ᱩᱱᱠᱩ ᱠᱚ ᱟᱞᱮ ᱞᱮ ᱮᱢᱟᱜ ᱠᱚᱣᱟ᱾ ᱟᱪᱪᱷᱟ, ᱱᱚᱰᱮ ᱵᱚᱱ ᱟᱸᱡᱚᱢ ᱠᱮᱫᱟ ᱱᱚᱝᱠᱟ ᱱᱚᱝᱠᱟ ᱵᱚᱸᱜᱟ ᱧᱩᱛᱩᱢ ᱛᱮᱠᱚ ᱵᱚᱸᱜᱟ ᱠᱮᱫᱟ ᱠᱚ᱾ ᱟᱪᱪᱷᱟ, ᱥᱟᱨᱡᱚᱢ ᱥᱟᱠᱟᱢ ᱨᱮ ᱱᱚᱰᱮ ᱪᱮᱫ ᱪᱮᱫ ᱯᱮ ᱮᱢ ᱠᱮᱫᱟ ᱯᱮ? ᱥᱟᱨᱡᱚᱢ ᱥᱟᱠᱟᱢ ᱞᱮ ᱮᱢ ᱠᱮᱫᱟ, ᱥᱟᱨᱡᱚᱢ ᱥᱟᱠᱟᱢ ᱨᱮ ᱛᱟᱵᱮᱱ ᱞᱮ ᱮᱢ ᱠᱮᱫᱟ, ᱢᱩᱲᱠᱤ ᱞᱮ ᱮᱢ ᱠᱮᱫᱟ, ᱫᱷᱩᱯ ᱠᱮᱫᱟᱞᱮ, ᱯᱟᱹᱣᱨᱟᱹ ᱞᱮ ᱪᱚᱰᱚᱨᱟᱜ ᱠᱚᱣᱟ᱾ ᱟᱪᱪᱷᱟ᱾ ᱱᱚᱝᱠᱟ ᱱᱚᱜᱼᱚᱭ ᱵᱟᱨ ᱥᱮᱨᱢᱟ ᱡᱟᱦᱟᱸ ᱡᱮ ᱚᱛᱤ ᱢᱟᱨᱤ ᱦᱩᱭ ᱮᱱ ᱫᱚ, ᱚᱱᱟ ᱵᱟᱝ, ᱵᱟᱝᱠᱷᱟᱡ ᱫᱚ ᱡᱟ ᱥᱮᱨᱢᱟ ᱜᱮ ᱱᱚᱰᱮ ᱡᱮ ᱱᱚᱜᱼᱚᱭ ᱡᱮ ᱟᱠᱷᱟᱱ ᱡᱮ ᱩᱱᱠᱩᱣᱟᱜ ᱡᱮ ᱯᱚᱨᱚᱵᱽ ᱤᱭᱟᱹ ᱨᱮ ᱡᱮ 1 ᱢᱟᱜᱽ, ᱱᱚᱜᱼᱚᱭ ᱡᱮ ᱡᱟᱦᱟᱸ ᱡᱮ ᱱᱚᱰᱮ ᱡᱟᱢᱟᱞᱯᱩᱨ ᱵᱟᱨᱱᱤ ᱜᱷᱟᱴ ᱡᱮ ᱢᱤᱫ ᱥᱮᱨᱢᱟ ᱨᱮ ᱚᱱᱛᱚᱛᱚ ᱡᱟᱦᱟᱸ ᱟᱵᱚ ᱫᱚ ᱥᱟᱱᱛᱟᱲ ᱠᱚᱣᱟᱜ ᱡᱮ ᱯᱳᱭᱞᱳ ᱥᱮᱨᱢᱟ ᱥᱮ ᱯᱳᱭᱞᱳ ᱫᱤᱱ ᱠᱟᱱᱟ, ᱱᱚᱣᱟ ᱢᱟᱱᱟᱣ ᱠᱟᱛᱮ ᱜᱮ ᱡᱟᱦᱟᱸ ᱠᱚ ᱜᱚᱡ ᱜᱩᱨᱩ ᱠᱟᱱᱟ ᱩᱱᱠᱩ ᱦᱚᱸ ᱱᱟᱭ ᱱᱟᱯᱟᱭ ᱛᱮᱠᱚ ᱛᱟᱦᱮᱱ ᱢᱟ, ᱱᱚᱣᱟ ᱱᱟᱹᱭ ᱜᱷᱟᱴ ᱨᱮ ᱦᱮᱡ ᱠᱟᱛᱮ ᱱᱩᱠᱩ ᱦᱚᱸ ᱡᱟᱛᱮ ᱥᱩᱠ ᱛᱮᱠᱚ ᱛᱟᱦᱮᱱ, ᱟᱞᱮ ᱦᱚᱸ ᱡᱟᱛᱮ ᱥᱩᱠ ᱛᱮᱞᱮ ᱛᱟᱦᱮᱱ, ᱚᱱᱟ ᱟᱸᱥ ᱠᱟᱛᱮ ᱦᱚᱸ ᱱᱚᱝᱠᱟ ᱤᱭᱟᱹᱛᱮ ᱱᱚᱰᱮ ᱫᱚᱞᱤᱧ ᱡᱟᱭ ᱥᱮᱨᱢᱟ ᱜᱮᱞᱤᱧ ᱦᱤᱡᱩᱜ ᱜᱮᱭᱟ᱾ ᱟᱪᱪᱷᱟ, ᱟᱫᱚ ᱟᱢᱟᱜ ᱦᱤᱥᱟᱹᱵ ᱛᱮᱫᱚ ᱪᱮᱫᱠᱟ ᱡᱟᱦᱟᱸᱭ ᱠᱚ ᱜᱚᱡ ᱵᱩᱨᱩ ᱠᱟᱱᱟ ᱠᱚ, ᱩᱱᱠᱩ ᱵᱷᱤᱛᱟᱹᱨ ᱠᱚ ᱵᱟᱭ ᱠᱟᱜ ᱠᱚᱣᱟ ᱠᱚ, ᱩᱱᱠᱩ ᱟᱵᱟᱨ ᱱᱟᱣᱟ ᱠᱟᱨᱛᱮ ᱟᱵᱟᱨ ᱟᱹᱜᱩ ᱠᱟᱛᱮ ᱱᱚᱣᱟ ᱦᱮᱸ, ᱢᱤᱫᱴᱮᱱ ᱫᱚ ᱟᱫᱚ ᱱᱟᱣᱟ ᱟᱵᱚ ᱡᱮ ᱪᱮᱫ ᱞᱮᱠᱟ ᱚᱱᱟ ᱫᱚ ᱵᱟᱹᱞᱤᱧ ᱵᱩᱡᱽ ᱧᱟᱢ ᱜᱮᱭᱟ ᱡᱮ ᱱᱮᱛᱟᱨ ᱡᱟᱦᱟᱸ ᱦᱩᱭᱩᱜ ᱠᱟᱱᱟ, ᱟᱵᱚ ᱢᱟ ᱩᱱᱠᱩ ᱵᱚ ᱱᱟᱹᱭ ᱛᱮᱵᱚ ᱞᱟᱦᱟ ᱛᱮᱵᱚ ᱤᱭᱟᱹ ᱟᱠᱟᱫ ᱠᱚᱣᱟ ᱵᱚ, ᱱᱟᱹᱭ ᱨᱮᱵᱚ ᱤᱫᱤ ᱟᱹᱜᱩ ᱟᱠᱟᱫ ᱵᱚᱱᱟ, ᱮᱠᱫᱚᱢ ᱡᱟᱝ ᱵᱟᱦᱟ ᱵᱚ ᱟᱹᱛᱩ ᱟᱠᱟᱫᱟ᱾ ᱟᱨᱚ ᱱᱟᱣᱟ ᱠᱟᱛᱮ ᱡᱮ ᱟᱵᱚ ᱪᱮᱫᱟᱜ ᱪᱚ ᱟᱨᱚ ᱚᱲᱟᱜ ᱠᱷᱚᱱ, ᱚᱲᱟᱜ ᱨᱮ ᱛᱚ ᱟᱵᱚ ᱫᱚ ᱵᱚᱸᱜᱟ ᱵᱩᱨᱩ ᱠᱟᱛᱮ ᱜᱮᱵᱚ ᱥᱮᱴᱮᱨ ᱟᱠᱟᱱᱟ ᱱᱚᱰᱮ, ᱚᱸᱰᱮ ᱠᱷᱚᱱ ᱜᱮ ᱚᱲᱟᱜ ᱨᱮᱜᱮ ᱵᱚ ᱞᱟᱹᱭ ᱵᱟᱠᱷᱮᱲ ᱟᱠᱟᱫᱟ ᱵᱚ, ᱟᱞᱮ ᱡᱟᱦᱟᱸᱭ ᱦᱚᱨ ᱨᱮ ᱵᱤᱨ ᱨᱮ ᱡᱟ ᱞᱮ ᱪᱟᱞᱟᱜ ᱠᱟᱱᱟᱞᱮ, ᱢᱮᱲᱦᱮᱫ ᱥᱟᱠᱟᱢ ᱢᱮᱲᱦᱮᱫ ᱛᱤ ᱞᱮᱠᱟ ᱞᱮ ᱨᱩᱣᱟᱹᱲ ᱦᱤᱡᱩᱜ ᱢᱟ᱾ ᱟᱫᱚ ᱟᱨ ᱚᱱᱟ ᱵᱚᱫᱚᱞ ᱛᱮᱫᱚ ᱚᱱᱟ ᱢᱟᱨᱟᱝ ᱵᱩᱨᱩ ᱛᱷᱟᱱ ᱢᱮᱱᱟᱜᱼᱟ᱾ ᱦᱮᱸ, ᱟᱫᱚ ᱚᱱᱟ ᱟᱫᱚ ᱟᱹᱞᱤᱧ ᱫᱚᱞᱮ ᱞᱟᱹᱭᱟ ᱡᱮ ᱟᱫᱚ ᱚᱱᱟ ᱠᱟᱹᱢᱤ ᱠᱚᱫᱚ ᱟᱫᱚ ᱱᱩᱠᱩ ᱫᱚ ᱟᱵᱚ ᱪᱮᱫ ᱞᱮᱠᱟ ᱪᱚ ᱱᱟᱣᱟ ᱠᱟᱛᱮ ᱦᱟᱱᱠᱩ ᱫᱤᱠᱩ ᱞᱮᱠᱟ ᱯᱤᱛᱨᱤ ᱛᱚᱨᱯᱚᱱ ᱠᱚᱨᱟ ᱡᱟᱦᱟᱸ ᱠᱚ ᱞᱟᱹᱭᱟ, ᱡᱮ ᱪᱮᱫ ᱪᱚ ᱚᱠᱟ ᱠᱷᱚᱱ ᱱᱚᱣᱟ ᱫᱚ ᱚᱨᱥᱚᱝ ᱠᱚᱫᱚ ᱦᱤᱡᱩᱜ ᱠᱟᱱᱟ, ᱚᱱᱟ ᱫᱚ ᱵᱟᱹᱧ ᱵᱩᱡᱽ ᱫᱟ ᱱᱮᱛᱟᱨ ᱫᱚ᱾ ᱡᱮ ᱟᱵᱚ ᱫᱚ ᱠᱤᱱᱛᱩ ᱦᱟᱱᱮ ᱵᱚᱸᱜᱟ ᱛᱟᱞᱟ ᱟᱠᱟᱱᱟ, ᱱᱚᱣᱟ ᱜᱮᱵᱚ ᱞᱟᱹᱭ ᱜᱮᱭᱟ᱾ ᱟᱫᱚ ᱚᱱᱟ ᱱᱟᱣᱟ ᱠᱟᱛᱮ ᱟᱨᱚ ᱟᱵᱚ ᱫᱚ ᱪᱮᱫ ᱞᱮᱠᱟ ᱪᱚ ᱱᱟᱹᱭ ᱜᱷᱟᱴ ᱨᱮ ᱱᱚᱣᱟ ᱫᱚᱵᱚ ᱠᱚᱨᱟᱣ ᱮᱫᱟ᱾ ᱟᱹᱞᱤᱧ ᱫᱚ ᱱᱮᱛᱟᱨ ᱫᱚ ᱠᱟᱹᱴᱤᱡ ᱵᱟᱹᱞᱤᱧ ᱵᱩᱡᱽ ᱧᱟᱢ ᱮᱫᱟ, ᱱᱟᱣᱟ ᱠᱟᱛᱮ ᱱᱚᱝᱠᱟ ᱪᱮᱫᱟᱜ ᱠᱚ ᱠᱚᱨᱟᱣ ᱮᱫᱟ᱾ ᱛᱟᱦᱚᱞᱮ ᱟᱢᱟᱜ ᱧᱩᱛᱩᱢ ᱫᱚ ᱪᱮᱫ? ᱟᱹᱞᱤᱧ ᱫᱚ ᱵᱤᱥᱩ ᱢᱩᱨᱢᱩ᱾ ᱟᱪᱪᱷᱟ᱾ ᱚᱠᱟ ᱠᱷᱚᱱᱮᱢ ᱦᱮᱡ ᱞᱮᱱᱟ? ᱟᱹᱞᱤᱧ ᱫᱚ ᱚᱱᱮ ᱯᱳᱭᱞᱳ ᱞᱤᱧ ᱞᱟᱹᱭ ᱠᱮᱫ ᱫᱚ ᱦᱚᱨᱤᱯᱟᱞ ᱠᱷᱚᱱ ᱞᱤᱧ ᱦᱮᱡ ᱟᱠᱟᱱᱟ᱾ ᱦᱮᱸ, ᱡᱚᱦᱟᱨ᱾ ᱡᱚᱦᱟᱨ, ᱡᱚᱦᱟᱨ᱾ ᱱᱚᱰᱮ ᱢᱤᱫᱴᱮᱱ ᱡᱟᱦᱟᱸ ᱫᱤᱥᱚᱜ ᱠᱟᱱᱟ, ᱧᱮᱞᱚᱜ ᱠᱟᱱᱟ ᱱᱚᱰᱮ ᱫᱮᱥ ᱫᱤᱥᱚᱢ ᱠᱷᱚᱱ ᱯᱮᱲᱟ ᱯᱟᱹᱲᱦᱟᱹ ᱠᱚ ᱦᱮᱡ ᱠᱟᱱ ᱛᱟᱦᱮᱱᱟ, ᱱᱤᱡᱮᱨ ᱟᱯᱟᱱ ᱟᱹᱯᱤᱱ ᱛᱳᱯᱳ ᱥᱟᱯᱷᱟ ᱠᱟᱛᱮ ᱟᱠᱚᱨᱮᱱ ᱵᱚᱸᱜᱟ ᱵᱩᱨᱩ ᱠᱚ ᱱᱚᱰᱮ ᱠᱚ ᱩᱭᱩᱜ ᱟᱠᱚ ᱠᱟᱱᱟ᱾ ᱡᱟᱦᱟᱸ ᱫᱚᱵᱚᱱ ᱵᱟᱰᱟᱭᱟᱵᱚᱱ ᱡᱮ ᱵᱷᱟᱸᱰᱟᱱ ᱛᱟᱞᱟᱛᱮ ᱚᱲᱟᱜ ᱨᱮᱱ ᱯᱤᱨᱤ ᱯᱤᱨᱤ ᱵᱚᱸᱜᱟ ᱵᱩᱨᱩ ᱥᱟᱶ ᱠᱚ ᱢᱤᱞᱮ ᱜᱚᱴᱮ ᱠᱟᱜ ᱠᱚᱣᱟ, ᱩᱱᱠᱩ ᱵᱚᱸᱜᱟ ᱧᱩᱛᱩᱢ ᱛᱮ ᱱᱚᱰᱮ ᱠᱚ ᱵᱚᱸᱜᱟᱭ ᱫᱟᱠᱚ᱾ ᱱᱚᱰᱮ ᱫᱚ ᱛᱤᱱᱟᱹᱜ ᱴᱷᱤᱠ ᱴᱷᱟᱠ ᱦᱩᱭᱩᱜ ᱠᱟᱱᱟ, ᱟᱢᱟᱜ ᱪᱮᱫ ᱩᱭᱦᱟᱹᱨ ᱵᱷᱟᱵᱽᱱᱟ? ᱟᱪᱪᱷᱟ, ᱫᱮᱞᱟ ᱢᱟ, ᱟᱭᱢᱟ ᱥᱟᱨᱦᱟᱣ, ᱡᱚᱦᱟᱨ, ᱱᱤᱭᱩᱡᱽ ᱨᱮᱱ ᱜᱚᱢᱠᱮ ᱠᱚ, ᱥᱟᱱᱛᱟᱞᱤ ᱴᱩᱰᱮ᱾ ᱫᱮᱠᱷᱚ, ᱥᱮᱬᱟ ᱨᱮᱱᱟᱜ ᱢᱩᱪᱟᱹᱫ ᱵᱟᱹᱱᱩᱜᱼᱟ, ᱱᱚᱣᱟ ᱦᱩᱭᱩᱜ ᱠᱟᱱᱟ ᱢᱩᱞ ᱠᱟᱛᱷᱟ᱾ ᱟᱨ ᱡᱚᱛᱚ ᱜᱮᱵᱚᱱ ᱵᱩᱡᱽ ᱜᱚᱫ ᱠᱟᱫᱟ, ᱥᱮᱬᱟ ᱜᱚᱫ ᱠᱟᱫᱟ, ᱱᱚᱝᱠᱟ ᱦᱚᱸ ᱠᱟᱛᱷᱟ ᱵᱟᱝ ᱠᱟᱱᱟ᱾ ᱯᱟᱞᱮᱱ ᱱᱚᱜᱼᱚᱭ ᱡᱟᱦᱟᱸ ᱵᱮᱱ ᱢᱮᱱᱮᱫ, ᱯᱮ ᱯᱤᱲᱦᱤ ᱯᱤᱲᱦᱤ, ᱯᱮ ᱯᱤᱲᱦᱤ ᱟᱵᱚ ᱵᱚᱸᱜᱟ ᱠᱚ ᱥᱟᱶ ᱵᱚᱱ ᱢᱮᱞᱟ ᱜᱚᱴᱮ ᱠᱮᱫ ᱠᱚᱣᱟ ᱟᱵᱚᱨᱮᱱ ᱦᱟᱯᱲᱟᱢ ᱠᱚ, ᱱᱚᱣᱟ ᱵᱷᱟᱸᱰᱟᱱ ᱠᱟᱹᱢᱤ ᱛᱟᱞᱟ ᱛᱮᱵᱚᱱ ᱢᱮᱱ ᱮᱫᱟ, ᱵᱟᱠᱷᱮᱲ ᱮᱫᱟ ᱵᱚᱱ᱾ ᱚᱛᱷᱚᱪᱚ ᱛᱤᱦᱤᱧ 1 ᱢᱟᱜᱽ ᱨᱮ ᱟᱨᱦᱚᱸ ᱩᱱᱠᱩ ᱦᱟᱯᱲᱟᱢ ᱠᱚᱜᱮ ᱵᱚᱱ ᱪᱚᱰᱚᱨ ᱟᱠᱚ ᱠᱟᱱᱟ ᱵᱚᱱ ᱥᱮ ᱵᱚᱱ ᱵᱚᱸᱜᱟ ᱵᱩᱨᱩ ᱴᱷᱮᱱ ᱵᱚᱱ ᱟᱨᱦᱚᱸ ᱵᱚᱱ ᱥᱩᱯᱨᱩᱫ ᱮᱫ ᱠᱚᱣᱟ᱾ ᱯᱟᱞᱮᱱ ᱱᱚᱣᱟ ᱮᱠᱴᱩ ᱫᱚ ᱵᱟᱝ ᱴᱷᱤᱠᱚᱜ ᱠᱟᱱᱟ᱾ ᱟᱯᱱᱟᱨ ᱵᱤᱪᱟᱹᱨ ᱛᱮᱫᱚ ᱱᱚᱣᱟ ᱠᱟᱱᱟ, 1 ᱢᱟᱜᱽ ᱫᱚ ᱵᱚᱪᱷᱚᱨ ᱨᱮᱱᱟᱜ ᱯᱳᱭᱞᱳ ᱫᱤᱱ ᱠᱟᱱᱟ᱾ ᱯᱳᱭᱞᱳ ᱫᱤᱱ ᱨᱮ ᱫᱮᱞᱟ ᱢᱟᱨᱟᱝ ᱵᱩᱨᱩ ᱵᱚᱱ ᱧᱩᱢᱮᱭᱟ ᱥᱮ ᱵᱚᱱ ᱫᱟᱲᱮ ᱵᱚᱱ ᱠᱷᱚᱡᱟ, ᱢᱟᱨᱟᱝ ᱵᱩᱨᱩ ᱴᱷᱮᱱ ᱵᱚᱱ ᱢᱮᱱᱟ ᱡᱮ ᱱᱚᱣᱟ ᱥᱮᱨᱢᱟ ᱱᱟᱭᱛᱮ ᱱᱟᱯᱟᱭ ᱛᱮ ᱯᱟᱨᱚᱢᱚᱜ ᱢᱟ᱾ ᱱᱚᱜᱼᱚ ᱱᱚᱣᱟ ᱦᱩᱭᱩᱜ ᱠᱟᱱᱟ ᱵᱳᱫᱷᱚᱭ ᱱᱚᱣᱟ ᱜᱮ ᱴᱷᱤᱠ᱾ ᱮᱵᱚᱝ ᱱᱚᱰᱮ ᱢᱟᱨᱟᱝ ᱵᱩᱨᱩ ᱛᱷᱟᱱ ᱦᱚᱸ ᱢᱮᱱᱟᱜᱼᱟ, ᱱᱚᱰᱮ ᱡᱚᱛᱚ ᱦᱚᱲ ᱜᱚᱰ ᱡᱚᱦᱟᱨ ᱫᱟᱠᱚ, ᱛᱷᱩᱢ ᱫᱟᱲᱮ ᱠᱚ ᱠᱷᱚᱡᱽ ᱠᱟᱱᱟ, ᱱᱤᱭᱟᱹ ᱠᱟᱱᱟ ᱟᱨᱠᱤ᱾ ᱟᱫᱚ ᱚᱱᱮ ᱦᱟᱯᱲᱟᱢ ᱠᱚ ᱱᱚᱰᱮ ᱟᱨᱦᱚᱸ ᱫᱚᱦᱲᱟ ᱛᱮ ᱪᱚᱰᱚᱨ, ᱱᱚᱣᱟ ᱫᱚ ᱯᱟᱞᱮᱱ ᱚᱠᱟ ᱞᱮᱠᱟ ᱪᱚᱝ ᱟᱯᱱᱟᱨ ᱴᱷᱮᱱ ᱦᱚᱸ ᱴᱷᱤᱠ ᱢᱚᱛᱚ ᱡᱩᱠᱛᱤ ᱛᱮᱫᱚ ᱵᱟᱭ ᱴᱷᱤᱠᱚᱜ ᱠᱟᱱᱟ ᱟᱨᱠᱤ᱾ ᱟᱫᱚ ᱟᱨᱦᱚᱸ ᱟᱵᱚᱨᱮᱱ ᱜᱟᱹᱠᱷᱩᱲᱤᱭᱟᱹ ᱠᱚ ᱢᱮᱱᱟᱜ ᱠᱚᱣᱟ, ᱱᱩᱠᱩ ᱴᱷᱮᱱ ᱵᱚᱱ ᱥᱮᱪᱮᱫᱚᱜᱼᱟ, ᱱᱚᱣᱟᱧ ᱱᱮᱦᱚᱨᱚᱜᱼᱟ᱾ ᱱᱤᱭᱟᱹ ᱜᱮ᱾ ᱟᱨ ᱱᱤᱛ ᱡᱟᱦᱟᱸ ᱠᱚ ᱱᱚᱣᱟ ᱠᱚ ᱠᱟᱹᱢᱤ ᱦᱚᱨᱟ ᱪᱟᱞᱟᱣ ᱟᱹᱜᱩᱭᱮᱫ ᱠᱟᱱ, ᱱᱚᱣᱟ ᱦᱚᱸ ᱟᱠᱚ ᱦᱚᱸ ᱚᱱᱠᱟ ᱵᱟᱵᱟ ᱛᱟᱠᱚ ᱴᱷᱮᱱ, ᱦᱟᱯᱲᱟᱢ ᱠᱚ ᱴᱷᱮᱱ ᱠᱚ ᱧᱮᱞ ᱟᱹᱜᱩᱭᱮᱫᱟ, ᱚᱱᱠᱟ ᱠᱚ ᱠᱟᱹᱢᱤ ᱤᱫᱤᱭᱮᱫᱟ᱾ ᱢᱮᱱᱠᱷᱟᱱ ᱱᱚᱝᱠᱟ ᱨᱮᱱᱟᱜ, ᱱᱚᱣᱟ ᱨᱮᱱᱟᱜ ᱫᱚᱨᱥᱚᱱ ᱥᱮ ᱱᱚᱣᱟ ᱨᱮᱱᱟᱜ ᱵᱮᱠᱠᱷᱟ ᱫᱚ ᱵᱟᱝ ᱠᱚ ᱠᱷᱚᱡᱽ ᱡᱚᱝ ᱠᱟᱱᱟ᱾ ᱟᱯᱱᱟᱨ ᱥᱮᱫ ᱠᱷᱚᱱ ᱱᱚᱣᱟ ᱢᱮᱱ ᱵᱳᱫᱷᱚᱭ ᱱᱚᱣᱟ ᱫᱚ ᱵᱟᱝ ᱴᱷᱤᱠᱚᱜ ᱠᱟᱱᱟ, ᱡᱮᱦᱮᱛᱩ ᱟᱵᱚᱨᱮᱱ ᱦᱟᱯᱲᱟᱢ ᱠᱚᱫᱚ ᱚᱞᱨᱮᱰᱤ ᱵᱷᱟᱸᱰᱟᱱ ᱠᱟᱛᱮ ᱚᱲᱟᱜ ᱵᱷᱤᱛᱤᱨ ᱵᱚᱱ ᱵᱚᱞᱚ ᱟᱠᱟᱫ ᱠᱚᱣᱟ᱾ ᱱᱚᱰᱮ ᱦᱩᱭᱩᱜ ᱠᱟᱱᱟ, ᱱᱚᱜᱼᱚᱭ ᱡᱮ ᱱᱩᱠᱩ ᱛᱮᱦᱮᱧ ᱫᱚ ᱟᱠᱷᱟᱱ ᱡᱟᱦᱟᱸᱭ ᱠᱚ ᱜᱚᱜ ᱫᱚᱦᱚ ᱠᱟᱫᱟ ᱚᱥᱛᱷᱤ ᱠᱚ, ᱱᱩᱠᱩ ᱠᱚ ᱛᱟᱲᱟᱢᱟ, ᱱᱚᱰᱮ ᱠᱚ ᱠᱟᱲᱮ ᱠᱚ ᱟᱬᱜᱚᱭᱟ, ᱱᱩᱠᱩ ᱠᱚ ᱩᱵ ᱠᱚ ᱱᱮᱲᱟᱜ ᱟᱠᱚ ᱥᱮ ᱯᱩᱴᱩᱨᱚᱜ ᱛᱟᱵᱚᱱᱟᱠᱚ, ᱱᱩᱠᱩᱣᱟᱜ ᱱᱚᱰᱮ ᱵᱚᱸᱜᱟ ᱵᱩᱨᱩ ᱱᱮᱢᱟᱪᱟᱨ ᱠᱟᱛᱷᱟ᱾ ᱛᱮᱦᱮᱧ ᱫᱚ ᱩᱱᱠᱩ ᱥᱟᱶ ᱟᱵᱚ ᱦᱚᱸᱵᱚᱱ ᱵᱚᱸᱜᱟ ᱵᱩᱨᱩᱭᱮᱫᱟ᱾ ᱦᱚᱸᱜᱼᱚᱭ ᱴᱷᱮᱱ ᱠᱟᱹᱴᱤᱡ ᱪᱩᱞᱩᱝ᱾ ᱟᱹᱰᱤ ᱥᱟᱨᱦᱟᱣ, ᱟᱹᱰᱤ ᱥᱟᱨᱦᱟᱣ᱾ ᱢᱟᱱᱮ ᱱᱚᱜᱼᱚ ᱱᱟ ᱜᱮ ᱵᱳᱫᱷᱚᱭ ᱟᱥᱚᱞ ᱠᱟᱛᱷᱟ ᱠᱟᱱᱟ ᱡᱮ ᱛᱤᱦᱤᱧ ᱡᱟᱦᱟᱸᱭ ᱠᱚᱫᱚ ᱵᱷᱟᱸᱰᱟᱱ ᱠᱟᱹᱢᱤ ᱦᱚᱨᱟ ᱵᱟᱝ ᱠᱚ ᱥᱟᱨ ᱥᱟᱹᱜᱩᱱ ᱟᱠᱟᱫ, ᱵᱟᱝ ᱠᱚ ᱯᱮ ᱯᱤᱲᱦᱤ, ᱯᱮ ᱯᱤᱲᱦᱤ ᱥᱮ ᱵᱚᱸᱜᱟ ᱠᱚ ᱥᱟᱶ ᱵᱟᱝ ᱠᱚ ᱢᱮᱞᱟ ᱜᱚᱴᱟᱣ ᱟᱠᱟᱱ ᱦᱟᱯᱲᱟᱢ ᱠᱚ, ᱡᱟᱦᱟᱸᱭ ᱠᱚ ᱜᱚᱡ ᱜᱩᱨ ᱟᱠᱟᱱ, ᱵᱷᱟᱸᱰᱟᱱ ᱠᱟᱹᱢᱤ ᱵᱟᱝ ᱦᱩᱭ ᱟᱠᱟᱱ, ᱛᱤᱦᱤᱧ ᱫᱚ ᱩᱱᱠᱩ ᱠᱚ ᱱᱚᱣᱟ ᱵᱷᱟᱸᱰᱟᱱ ᱠᱟᱹᱢᱤ ᱦᱚᱨᱟ ᱥᱮ ᱱᱚᱰᱮ ᱡᱟᱝ ᱵᱟᱦᱟ ᱵᱚᱦᱮᱞ ᱨᱮᱱᱟᱜ ᱠᱟᱹᱢᱤ ᱦᱚᱨᱟ ᱠᱚ ᱠᱚᱨᱟᱣᱟ᱾ ᱟᱨ ᱚᱱᱟ ᱠᱟᱱᱟ ᱢᱩᱞ ᱛᱮᱛᱮᱫ ᱫᱚ ᱠᱟᱱᱟ, ᱡᱟᱦᱟᱸ ᱫᱚ ᱫᱤᱠᱩ ᱛᱮ ᱛᱚᱨᱯᱚᱱ ᱠᱚ ᱠᱚᱨᱟᱣᱮᱫ, ᱤᱛᱛᱟᱫᱤ ᱠᱚ ᱠᱚᱨᱟᱣᱮᱫ ᱚᱱᱠᱟ᱾ ᱟᱫᱚ ᱟᱵᱚ ᱱᱤᱛᱚᱜ ᱥᱚᱢᱚᱭ ᱫᱚ ᱱᱩᱠᱩ ᱥᱟᱶᱛᱮ ᱟᱵᱚ ᱥᱟᱱᱟᱢ ᱦᱚᱲ ᱜᱮᱵᱚᱱ ᱜᱚᱲᱚ ᱟᱠᱚ ᱠᱟᱱᱟ, ᱱᱚᱜᱼᱚ ᱱᱚᱝᱠᱟ, ᱚᱱᱟ ᱦᱩᱭᱩᱜ ᱠᱟᱱᱟ ᱟᱨᱠᱤ᱾ ᱦᱮᱸ, ᱦᱮᱸ, ᱮᱠᱫᱚᱢ, ᱮᱠᱫᱚᱢ᱾ ᱟᱵᱚ ᱡᱟᱦᱟᱸ ᱜᱮᱵᱚᱱ ᱠᱟᱹᱢᱤ ᱠᱟᱱ, ᱡᱟᱦᱟᱸ ᱜᱮᱵᱚᱱ ᱠᱟᱹᱢᱤ, ᱮᱠᱫᱚᱢ ᱢᱟᱱᱮ ᱵᱩᱞ ᱢᱟᱛᱟᱞ ᱞᱮᱠᱟ ᱟᱞᱚᱵᱚᱱ ᱠᱟᱹᱢᱤ ᱢᱟ, ᱵᱤᱪᱟᱹᱨᱟᱜ ᱢᱟᱵᱚᱱ, ᱱᱚᱣᱟ ᱫᱚ ᱛᱤᱱᱟᱹᱜ ᱜᱟᱱ ᱴᱷᱤᱠ ᱦᱩᱭᱩᱜ ᱠᱟᱱᱟ ᱥᱮ ᱵᱟᱝ ᱴᱷᱤᱠ ᱦᱩᱭᱩᱜ ᱠᱟᱱᱟ, ᱱᱚᱣᱟ ᱵᱚᱱ ᱩᱭᱦᱟᱹᱨ ᱢᱟ᱾ ᱥᱟᱨᱦᱟᱣ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱡᱚᱦᱟᱨ᱾ ᱱᱤᱛ ᱫᱚ ᱱᱤᱭᱟᱹ ᱡᱟᱢᱟᱞᱯᱩᱨ ᱯᱟᱨᱜᱟᱱᱟ ᱴᱷᱮᱱ ᱢᱤᱫ ᱵᱟᱨ ᱠᱩᱠᱞᱤ ᱛᱟᱦᱮᱸ ᱠᱟᱱᱟ, ᱡᱟᱦᱟᱸ ᱫᱚ ᱯᱚᱱᱚᱛ ᱡᱚᱜᱚ ᱯᱟᱨᱟᱱᱤᱠ ᱯᱨᱤᱛᱷᱤ ᱢᱩᱨᱢᱩ ᱜᱚᱢᱠᱮ ᱴᱷᱮᱱ, ᱟᱨᱦᱚᱸ ᱟᱭᱢᱟ ᱡᱟᱦᱟᱸᱭ ᱜᱚᱢᱠᱮ ᱠᱚ ᱛᱟᱦᱮᱸ ᱠᱟᱱᱟ, ᱩᱱᱠᱩ ᱴᱷᱮᱱ ᱢᱤᱫ ᱵᱟᱨ ᱠᱩᱠᱞᱤ ᱛᱟᱦᱮᱸ ᱠᱟᱱᱟ᱾ ᱨᱟᱢᱪᱚᱸᱫᱽᱨᱚ ᱢᱩᱨᱢᱩ ᱜᱚᱢᱠᱮ ᱱᱤᱭᱟᱹ ᱤᱫᱤ ᱠᱟᱛᱮ ᱪᱮᱫ ᱮ ᱢᱮᱱᱫᱟᱭ, ᱱᱤᱛ ᱫᱚᱵᱚᱱ ᱟᱸᱡᱚᱢᱟ᱾ ᱚᱠᱚᱭ ᱞᱟᱹᱭ ᱛᱟᱵᱚᱱᱟ ᱠᱟᱹᱴᱤᱡ, ᱮᱭ ᱠᱟᱨᱚᱱ ᱛᱮ ᱩᱸᱡᱽᱨᱟ ᱠᱟᱛᱮ ᱞᱟᱹᱭ ᱞᱮᱠᱷᱟᱱ ᱱᱚᱰᱮ ᱡᱟᱦᱟᱸ ᱫᱤᱥᱚᱜ ᱠᱟᱱᱟ, ᱳᱭ ᱟᱵᱚ ᱵᱚᱱ ᱵᱟᱰᱟᱭᱟ ᱡᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱢᱤᱞᱮ ᱠᱚ ᱜᱚᱴᱮ ᱠᱟᱜ, ᱱᱚᱝᱠᱟ ᱠᱟᱛᱷᱟ ᱵᱚᱱ ᱞᱟᱹᱭᱟ ᱵᱷᱟᱸᱰᱟᱱ ᱛᱟᱞᱟ, ᱫᱮᱥ ᱛᱟᱞᱟ, ᱫᱤᱥᱚᱢ ᱛᱟᱞᱟ ᱨᱮ, ᱠᱤᱱᱛᱩ ᱱᱩᱝᱠᱩ ᱵᱚᱱ ᱵᱟᱭᱮᱫ ᱠᱚᱣᱟ ᱵᱚᱱ ᱵᱷᱤᱛᱚᱨ ᱨᱮ, ᱡᱟᱦᱟᱸ ᱫᱚ ᱵᱷᱤᱛᱚᱨ ᱨᱮ ᱞᱟᱹᱭ ᱜᱟᱱᱚᱜᱼᱟ ᱮᱴᱟᱜ ᱯᱟᱹᱨᱤᱥ ᱨᱮᱱ ᱦᱚᱲ ᱵᱟᱵᱚ ᱵᱚᱞᱚ ᱦᱚᱪᱚ ᱠᱚᱣᱟ, ᱩᱱᱠᱩ ᱵᱚᱸᱜᱟ ᱜᱮ ᱟᱵᱟᱨ ᱱᱚᱰᱮ ᱦᱚᱸᱜᱼᱚᱭ ᱜᱷᱟᱴ ᱨᱮᱵᱚᱱ ᱮᱢᱟ ᱠᱚ ᱠᱟᱱᱟ᱾ ᱚᱠᱟ ᱞᱮᱠᱟ ᱢᱤᱫᱴᱮᱱ ᱡᱤᱱᱤᱥ, ᱛᱟᱞᱟᱢ ᱯᱟᱞᱟᱢ ᱛᱮᱵᱚᱱ ᱞᱮᱵᱮᱫ ᱛᱟᱵᱚᱱ, ᱚᱠᱚᱭ ᱫᱟᱜ ᱥᱮᱫ ᱪᱚ ᱨᱟᱥᱮ ᱥᱮᱫ ᱥᱚᱜ ᱫᱟᱭ, ᱦᱚᱸᱜᱼᱚ ᱢᱤᱫᱴᱮᱱ ᱡᱤᱱᱤᱥ ᱮ ᱫᱤᱥᱚᱭ ᱱᱟᱞᱮ᱾ ᱚᱱᱮ ᱠᱟᱛᱷᱟ ᱨᱮᱱ ᱠᱟᱹᱴᱤᱡ ᱪᱩᱞᱩᱝ ᱡᱟᱦᱟᱸᱭ ᱡᱩᱫᱤ ᱯᱮ ᱞᱟᱹᱭ ᱛᱮᱞᱟ ᱢᱮᱱᱟᱜ ᱠᱷᱟᱱ ᱮᱢ ᱫᱟᱲᱮᱭᱟᱜ ᱠᱷᱟᱱ ᱯᱮ ᱵᱷᱟᱜᱮᱜᱼᱟ ᱠᱟᱹᱴᱤᱡ᱾ ᱤᱧ ᱫᱚ ᱱᱚᱣᱟ ᱡᱟᱢᱟᱞᱯᱩᱨ ᱛᱮᱞᱠᱩᱯᱤ ᱜᱟᱹᱭᱟᱹ ᱜᱷᱟᱴ ᱟᱹᱫᱤᱵᱟᱹᱥᱤ ᱥᱟᱱᱛᱟᱲ ᱢᱚᱦᱟᱥᱚᱧᱪᱟᱨ ᱨᱮᱱ ᱠᱳষᱟধ্যᱠᱠᱷᱚ ᱠᱟᱹᱱᱟᱹᱧ᱾ ᱤᱧᱟᱹᱜ ᱧᱩᱛᱩᱢ ᱫᱚ ᱨᱟᱢᱪᱚᱸᱫᱽᱨᱚ ᱢᱩᱨᱢᱩ᱾ ᱦᱩᱜᱽᱞᱤ ᱡᱮᱞᱟ ᱨᱮ ᱛᱤᱧ ᱚᱲᱟᱜ ᱫᱚ, ᱠᱷᱚᱱᱰᱟᱱ ᱨᱮ᱾ ᱟᱫᱚ ᱱᱚᱰᱮᱱᱟᱜ ᱠᱟᱹᱢᱤ ᱦᱚᱨᱟ ᱧᱮᱞ ᱠᱟᱛᱮ ᱡᱟᱦᱟᱸ ᱟᱢ ᱯᱨᱚᱥᱱᱚᱢ ᱨᱟᱠᱟᱵ ᱠᱮᱫ, ᱱᱚᱣᱟ ᱫᱚ ᱮᱠᱟᱞ ᱥᱟᱹᱨᱤ ᱠᱟᱱ ᱜᱮᱭᱟ ᱡᱮ ᱚᱱᱟ ᱫᱚ ᱟᱵᱚᱣᱟᱜ ᱨᱟᱭᱨᱤᱛ ᱫᱚ ᱵᱟᱝ ᱠᱟᱱᱟ, ᱚᱱᱠᱟᱱᱟᱜ ᱫᱚ ᱠᱳᱱᱳ ᱤᱭᱟᱹ ᱫᱚ ᱵᱟᱹᱱᱩᱜᱼᱟ᱾ ᱮᱱ ᱨᱮᱦᱚᱸ ᱦᱚᱲ ᱱᱚᱝᱠᱟ ᱠᱚ ᱦᱤᱡᱩᱜ ᱠᱟᱱᱟ, ᱱᱚᱝᱠᱟ ᱠᱚ ᱠᱚᱨᱟᱣ ᱮᱫᱟ᱾ ᱯᱳᱭᱞᱳ ᱡᱚᱠᱷᱚᱱ ᱠᱷᱚᱱ ᱜᱮ ᱟᱞᱮ ᱱᱚᱰᱮ ᱚᱨᱜᱟᱱᱟᱭᱤᱡᱽ ᱠᱟᱛᱮ ᱱᱚᱣᱟ ᱠᱚᱨᱟᱣ ᱦᱩᱭ ᱞᱮᱱᱟ, ᱩᱱ ᱠᱷᱚᱱ ᱜᱮ ᱱᱚᱣᱟ ᱠᱚᱫᱚᱞᱮ ᱯᱨᱚᱪᱟᱨ ᱟᱹᱜᱩ ᱠᱟᱫᱟ, ᱢᱟᱱᱟᱣ ᱵᱟᱛᱟᱣ ᱫᱚᱢᱮ ᱦᱩᱭ ᱠᱟᱱ ᱜᱮᱭᱟ᱾ ᱠᱤᱱᱛᱩ ᱦᱚᱲᱟᱜ ᱡᱟᱦᱟᱸ ᱫᱚ ᱢᱚᱡᱽᱡᱟᱜᱚᱛᱚ ᱚᱵᱵᱷᱟᱥ ᱨᱮ ᱛᱮᱭᱟᱨ ᱜᱚᱫ ᱟᱠᱟᱱᱟ, ᱢᱟᱱᱮ ᱚᱱᱟ ᱚᱪᱚᱜ ᱵᱟᱝ ᱜᱮ ᱜᱟᱱᱚᱜ ᱠᱟᱱᱟ᱾ ᱮᱱᱨᱮᱦᱚᱸ ᱟᱞᱮᱭᱟᱜ ᱯᱨᱚᱪᱟᱨ ᱫᱚ ᱞᱮᱛᱟᱲ ᱜᱮ ᱢᱮᱱᱟᱜᱼᱟ᱾ ᱟᱫᱚ ᱱᱚᱣᱟ ᱱᱚᱣᱟ ᱫᱚ ᱟᱹᱰᱤ ᱜᱮ ᱵᱟᱹᱲᱤᱡ ᱠᱟᱱ ᱜᱮᱭᱟ᱾ ᱡᱟᱦᱟᱸᱭ ᱠᱚ ᱟᱵᱚ ᱵᱷᱟᱜᱮ ᱴᱷᱤᱠ ᱵᱚᱱ ᱵᱟᱰᱟᱭᱟ, ᱱᱚᱣᱟ ᱠᱚᱫᱚ ᱟᱵᱚ ᱫᱚ ᱡᱷᱚᱛᱚ ᱵᱚᱱ, ᱟᱵᱚᱨᱮᱱ ᱡᱟᱦᱟᱸᱭ ᱠᱚ ᱦᱟᱯᱲᱟᱢ ᱠᱚ ᱯᱩᱨᱩᱫᱷᱩᱞ ᱠᱚᱫᱚ ᱩᱱᱠᱩ ᱫᱚᱵᱚᱱ ᱵᱟᱭ ᱟᱠᱟᱫ ᱠᱚᱣᱟ ᱵᱷᱤᱛᱟᱹᱨ ᱨᱮ᱾ ᱟᱵᱚ ᱫᱚ ᱵᱷᱤᱛᱟᱹᱨ ᱨᱮᱜᱮ ᱵᱚᱱ ᱵᱚᱸᱜᱟ ᱟᱠᱚ ᱠᱟᱱᱟ, ᱩᱱᱠᱩ ᱠᱚ ᱚᱸᱰᱮ ᱜᱮᱵᱚᱱ ᱪᱚᱰᱚᱨ ᱟᱠᱚ ᱠᱟᱱᱟ᱾ ᱱᱚᱰᱮ ᱫᱚ ᱟᱵᱚ ᱫᱚ ᱱᱚᱰᱮ ᱫᱚ ᱠᱮᱵᱚᱞ ᱢᱟᱛᱨᱚ ᱥᱩᱫᱷᱩ ᱛᱩᱯᱩᱱ ᱞᱟᱹᱜᱤᱫ ᱜᱮ, ᱟᱵᱚᱣᱟᱜ ᱢᱚᱱᱮ ᱥᱮ ᱟᱵᱚᱣᱟᱜ ᱦᱚᱲᱢᱚ ᱥᱩᱫᱽᱫᱷᱤ ᱞᱟᱹᱜᱤᱫ ᱛᱮ ᱱᱚᱰᱮ ᱡᱮ ᱛᱩᱯᱩ ᱨᱟᱠᱟᱵ ᱠᱟᱛᱮ ᱵᱚᱱ ᱯᱨᱟᱨᱛᱷᱚᱱᱟᱭᱟ, ᱢᱤᱫᱴᱟᱝ ᱵᱚᱱ ᱵᱚᱸᱜᱟ ᱵᱩᱨᱩ ᱴᱷᱮᱱ ᱵᱚᱱ ᱜᱚᱰᱚᱜᱼᱟ, ᱱᱚᱣᱟ ᱞᱟᱹᱜᱤᱫ ᱛᱮᱜᱮ ᱦᱮᱡ ᱞᱮᱱᱠᱷᱟᱱ ᱫᱚ ᱱᱟᱯᱟᱭᱚᱜᱼᱟ᱾ ᱟᱫᱚ ᱱᱚᱣᱟ ᱜᱮ ᱤᱧ ᱫᱚᱧ ᱟᱥᱚᱜᱼᱟ, ᱟᱯᱮ ᱱᱚᱣᱟ ᱪᱮᱱᱮᱞ ᱯᱟᱦᱴᱟ ᱠᱷᱚᱱ ᱦᱚᱸ ᱱᱚᱣᱟ ᱡᱩᱫᱤ ᱵᱷᱟᱜᱮ ᱴᱷᱤᱠ ᱯᱮ ᱯᱨᱚᱪᱟᱨ ᱫᱟᱲᱮᱭᱟᱜ ᱛᱟᱵᱚᱱᱟ, ᱛᱟᱦᱚᱞᱮ ᱠᱷᱟᱱ ᱱᱚᱰᱮ ᱟᱨᱚ ᱱᱚᱣᱟ ᱢᱟᱨᱟᱝ ᱵᱩᱨᱩ ᱛᱷᱟᱱ ᱢᱮᱱᱟᱜ ᱛᱟᱵᱚᱱᱟ, ᱡᱩᱫᱤ ᱵᱚᱸᱜᱟᱭ ᱠᱷᱟᱱ ᱵᱚᱱ, ᱡᱟᱦᱟᱱᱟᱜ ᱜᱮᱵᱚᱱ ᱵᱚᱸᱜᱟᱭ ᱠᱷᱟᱱ, ᱛᱚ ᱯᱷᱟᱨᱪᱟ ᱠᱟᱛᱮ ᱢᱟᱨᱟᱝ ᱵᱩᱨᱩ ᱛᱷᱟᱱ ᱨᱮᱵᱚᱱ ᱦᱮᱸ, ᱚᱸᱰᱮ ᱜᱮᱵᱚᱱ ᱵᱚᱸᱜᱟ ᱫᱟᱲᱮ ᱠᱮᱭᱟ᱾ ᱟᱫᱚ ᱚᱱᱟ ᱫᱚ ᱟᱵᱚᱨᱮᱱ ᱦᱚᱲ ᱠᱚ ᱴᱷᱤᱠ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱚᱰᱮ ᱚᱱᱟ ᱪᱟᱞᱟᱜ ᱠᱟᱱ ᱜᱮᱭᱟ, ᱟᱞᱮ ᱦᱚᱸᱞᱮ ᱪᱮᱥᱴᱟᱭᱮᱫ ᱜᱮᱭᱟ, ᱯᱨᱚᱪᱟᱨ ᱠᱚ ᱫᱚᱢᱮ ᱜᱮ ᱦᱩᱭᱩᱜ ᱠᱟᱱᱟ, ᱠᱤᱱᱛᱩ ᱟᱹᱰᱤ ᱦᱚᱲᱟᱜ ᱯᱨᱚᱪᱟᱨ ᱡᱚᱱᱛᱨᱚ ᱴᱷᱤᱠ ᱢᱚᱛᱚ ᱠᱟᱹᱢᱤ ᱵᱟᱭ ᱮᱢ ᱮᱫᱟ, ᱚᱥᱩᱵᱤᱫᱷᱟ ᱦᱩᱭᱩᱜ ᱠᱟᱱᱟ ᱟᱹᱰᱤ ᱜᱟᱱ ᱜᱮ᱾ ᱡᱮᱦᱮᱛᱩ ᱱᱚᱰᱮ ᱠᱚᱢᱤᱴᱤ ᱠᱚ ᱢᱮᱱᱟᱜ ᱠᱚ ᱛᱟᱵᱚᱱᱟ, ᱢᱤᱫᱴᱮᱱ ᱠᱩᱠᱞᱤ ᱛᱤᱸᱜᱩᱱ ᱠᱟᱱᱟ, ᱱᱚᱰᱮ ᱨᱮᱱ ᱟᱭᱳ ᱦᱚᱲ ᱞᱟᱹᱜᱤᱫ ᱟᱹᱰᱤ ᱱᱟᱯᱟᱭ ᱵᱮᱵᱚᱥᱛᱷᱟ ᱢᱮᱱᱟᱜᱼᱟ, ᱫᱟᱜ ᱥᱮ ᱡᱚᱝ, ᱨᱟᱥᱮ ᱡᱚᱝ ᱮᱵᱚᱝ ᱯᱟᱨᱞᱟᱨ ᱞᱟᱹᱜᱤᱫ, ᱠᱤᱱᱛᱩ ᱵᱟᱵᱟ ᱦᱚᱲ ᱞᱟᱹᱜᱤᱫ ᱠᱟᱹᱴᱤᱡ ᱪᱩᱞᱩᱝ ᱟᱠᱟ ᱢᱮᱱᱟᱜᱼᱟ ᱥᱮ ᱵᱟᱝ, ᱚᱱᱟ ᱵᱟᱝ ᱫᱤᱥᱟᱹᱭᱮᱱᱟ᱾ ᱢᱤᱫ ᱵᱟᱨ ᱦᱚᱲ ᱠᱩᱞᱤ ᱠᱟᱱᱟ, ᱫᱟᱫᱟ, ᱱᱤᱭᱟᱹ ᱤᱫᱤ ᱠᱟᱛᱮ ᱡᱩᱫᱤ ᱠᱟᱹᱴᱤᱡ ᱯᱮ ᱨᱚᱯᱚᱲ ᱠᱟᱱ ᱠᱚᱢᱤᱴᱤ ᱥᱟᱶ, ᱵᱟᱵᱟ ᱦᱚᱲ ᱠᱚ ᱞᱟᱹᱜᱤᱫ ᱢᱤᱫᱴᱮᱱ ᱨᱟᱥᱮ ᱡᱚᱝ, ᱫᱟᱜ ᱥᱮ ᱡᱚᱝ ᱞᱟᱹᱜᱤᱫ᱾ ᱟᱫᱚ ᱵᱟᱝ, ᱚᱱᱟ ᱫᱚ ᱯᱨᱚᱥᱟᱥᱚᱱ ᱞᱮᱵᱮᱞ ᱨᱮ ᱟᱞᱮ ᱡᱟᱦᱟᱸ ᱞᱮ ᱚᱞ ᱵᱤᱞ ᱠᱟᱛᱮ ᱞᱮ ᱮᱢ ᱞᱮᱫᱟ, ᱚᱱᱟ ᱫᱚ ᱵᱟᱱᱟᱨ ᱯᱟᱦᱴᱟ ᱨᱮᱱᱟᱜ ᱜᱮ ᱮᱢ ᱫᱚ ᱛᱟᱦᱮᱸ ᱠᱟᱱᱟ᱾ ᱟᱫᱚ ᱵᱮᱱᱟᱣ ᱚᱠᱟ ᱞᱮᱠᱟ ᱠᱚ ᱵᱮᱱᱟᱣ ᱠᱟᱫᱟ, ᱚᱱᱟ ᱵᱷᱤᱛᱨᱤ ᱨᱮ ᱦᱚᱭᱛᱳ ᱱᱚᱝᱠᱟ, ᱦᱮᱸ, ᱱᱚᱝᱠᱟ ᱥᱚᱝᱠᱷᱟ ᱨᱮ ᱠᱟᱹᱴᱤᱡ ᱠᱚᱢ ᱜᱮᱭᱟ, ᱟᱵᱟᱨ ᱦᱚᱭᱛᱳ ᱱᱚᱝᱠᱟ ᱦᱚᱸ ᱦᱩᱭ ᱠᱟᱱᱟ, ᱛᱤᱨᱞᱟᱹ ᱦᱚᱯᱚᱱ ᱯᱟᱦᱴᱟ ᱡᱟᱹᱥᱛᱤ ᱠᱚ ᱤᱭᱟᱹ ᱠᱟᱱᱟ, ᱦᱚᱭᱛᱳ ᱚᱱᱟ ᱠᱚᱦᱚᱸ ᱠᱚ, ᱢᱟᱱᱮ ᱠᱚ ᱦᱚᱲᱚᱯ ᱟᱠᱟᱫ, ᱫᱚᱠᱷᱚᱞ ᱟᱠᱟᱫ ᱛᱟᱵᱚᱱᱟ ᱠᱚ ᱠᱚᱲᱟ ᱦᱚᱯᱚᱱ ᱠᱚᱣᱟᱜ ᱠᱚᱦᱚᱸ᱾ ᱱᱚᱣᱟ ᱦᱩᱭ ᱫᱟᱲᱮᱭᱟᱜᱼᱟ᱾ ᱡᱟᱭᱦᱳᱠ, ᱛᱟᱭᱚᱢ ᱫᱟᱨᱟᱢ ᱨᱮ ᱱᱚᱣᱟ ᱠᱚᱫᱚ ᱧᱮᱞ ᱦᱩᱭᱩᱜᱼᱟ, ᱡᱟᱛᱮ ᱡᱚᱛᱚ ᱨᱚᱠᱚᱢᱟᱜ ᱜᱮᱠᱚ ᱛᱟᱦᱮᱱ ᱢᱟ, ᱟᱵᱚ ᱠᱚᱲᱟ ᱦᱚᱯᱚᱱ ᱯᱟᱦᱴᱟ ᱦᱚᱸ ᱛᱟᱦᱮᱱ ᱢᱟ ᱟᱨᱠᱤ, ᱚᱱᱟ ᱠᱚ ᱧᱮᱞ ᱦᱩᱭᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ᱾ ᱟᱵᱚ ᱫᱚ ᱱᱚᱜᱼᱚᱭ ᱡᱮ ᱢᱤᱫᱴᱟᱝ ᱯᱳᱭᱞᱳ ᱫᱤᱱ ᱠᱟᱱ ᱛᱟᱵᱚᱱᱟ, ᱮᱴᱟᱜ ᱮᱴᱟᱜ ᱫᱤᱱ ᱨᱮ ᱧᱮᱞᱚᱜᱚᱜᱼᱟ ᱟᱵᱚ ᱠᱷᱮᱨᱣᱟᱞ ᱦᱚᱯᱚᱱ ᱠᱚ, ᱢᱟᱱᱮ ᱯᱳᱭᱞᱳ ᱫᱤᱱ ᱫᱚ ᱯᱚᱭᱞᱟ ᱢᱟᱜᱽ ᱵᱟᱵᱚᱱ, ᱯᱚᱭᱞᱟ ᱵᱟᱹᱭᱥᱟᱹᱠᱷ ᱜᱮ, ᱟᱨ ᱵᱟᱝᱠᱷᱟᱱ 25ᱥᱮ ᱰᱤᱥᱮᱢᱵᱚᱨ, 1 ᱡᱟᱱᱩᱣᱟᱨᱤ, ᱱᱚᱣᱟ ᱠᱚᱜᱮ ᱫᱚᱢᱮ ᱵᱚᱱ ᱩᱨᱩᱢᱮᱜᱼᱟ ᱵᱚᱱ᱾ ᱟᱵᱚᱱᱟᱜ ᱦᱚᱸ ᱡᱮ ᱥᱮᱨᱢᱟ ᱨᱮᱱᱟᱝ ᱯᱳᱭᱞᱳ ᱫᱤᱱ, ᱤᱱᱟᱹ ᱫᱤᱱ ᱨᱮ, ᱱᱚᱣᱟ ᱥᱟᱹᱜᱩᱱ ᱫᱤᱱ ᱨᱮ ᱢᱤᱫᱴᱟᱝ ᱛᱩᱯᱩ ᱵᱟᱲᱟ ᱠᱟᱛᱮ ᱡᱩᱫᱤ ᱴᱷᱟᱹᱠᱩᱨ ᱛᱷᱟᱱ ᱨᱮ ᱢᱤᱫᱴᱟᱝ ᱠᱤᱨᱭᱟᱹ ᱵᱚᱱ ᱦᱟᱛᱟᱣᱟ, ᱛᱟᱦᱚᱞᱮ ᱫᱟᱨᱟᱭ ᱠᱟᱱ ᱫᱤᱱ ᱨᱮ ᱚᱱᱟ ᱯᱨᱚᱛᱤᱥᱨᱩᱛᱤ, ᱠᱤᱨᱭᱟᱹ ᱢᱟᱱᱮ ᱢᱤᱫᱴᱟᱝ ᱯᱨᱚᱛᱤᱡᱽᱧᱟᱵᱚᱫᱽᱫᱷᱚ, ᱱᱚᱣᱟ ᱫᱤᱱ ᱢᱟᱱᱟᱣ ᱠᱟᱛᱮ ᱡᱩᱫᱤ ᱵᱚᱱ ᱪᱟᱞᱟᱜᱼᱟ, ᱛᱟᱦᱚᱞᱮ ᱱᱟᱯᱟᱭ ᱵᱚᱱ ᱛᱟᱦᱮᱱᱟ᱾ ᱫᱟᱨᱟᱭ ᱠᱟᱱ ᱥᱮᱨᱢᱟ ᱨᱮ ᱱᱚᱣᱟ ᱦᱩᱭ ᱩᱪᱤᱛ ᱠᱟᱱᱟ᱾ 25ᱥᱮ ᱰᱤᱥᱮᱢᱵᱚᱨ, 1ᱞᱟ ᱡᱟᱱᱩᱣᱟᱨᱤ, 1ᱞᱟ ᱵᱳᱭᱥᱟᱠᱷ, ᱱᱚᱣᱟ ᱵᱟᱝ ᱠᱟᱛᱮ ᱟᱯᱱᱟᱨᱟᱜ ᱡᱟᱦᱟᱸ ᱱᱤᱡᱚᱥᱥᱚ ᱠᱷᱮᱨᱣᱟᱞ ᱟᱭᱰᱮᱱᱴᱤᱴᱤ ᱡᱟᱦᱟᱸ ᱠᱟᱱ ᱛᱟᱵᱚᱱᱟ, ᱚᱱᱟ ᱫᱤᱥᱚᱢ ᱦᱚᱲ ᱠᱚ ᱵᱩᱡᱽ ᱛᱟᱵᱚᱱ ᱢᱟ, ᱱᱚᱣᱟ ᱦᱚᱸ ᱢᱤᱫᱴᱟᱝ ᱩᱫᱽᱫᱮᱥᱥᱚ ᱢᱮᱱᱟᱜᱼᱟ᱾ ᱤᱱᱟᱹ ᱪᱷᱟᱲᱟ ᱟᱨᱦᱚᱸ ᱱᱚᱣᱟ ᱱᱚᱰᱮᱱᱟᱜ ᱡᱟᱦᱟᱸ ᱢᱚᱧᱪᱚ ᱠᱚᱢᱤᱴᱤ ᱢᱮᱱᱟᱜᱼᱟ, ᱱᱚᱣᱟ ᱠᱚᱢᱤᱴᱤ ᱟᱨ ᱢᱤᱫᱴᱟᱝ ᱩᱫᱽᱫᱮᱥᱥᱚ ᱢᱮᱱᱟᱜᱼᱟ ᱡᱮ ᱟᱹᱫᱤᱵᱟᱹᱥᱤ ᱠᱚᱣᱟᱜ ᱠᱷᱮᱨᱣᱟᱞ ᱟᱭᱰᱮᱱᱴᱤᱴᱤ ᱨᱮᱱᱟᱝ ᱵᱤᱵᱷᱤᱱᱱᱚ ᱨᱚᱠᱚᱢ ᱡᱤᱱᱤᱥ ᱠᱚ ᱢᱮᱱᱟᱜᱼᱟ, ᱡᱮᱢᱚᱱ ᱞᱟᱠᱪᱟᱨ, ᱟᱹᱨᱤᱪᱟᱹᱞᱤ, ᱚᱱᱟ ᱥᱟᱶᱛᱮ ᱢᱮᱱᱟᱜᱼᱟ ᱥᱟᱶᱛᱟ, ᱫᱷᱚᱨᱚᱢ, ᱯᱟᱹᱨᱥᱤ, ᱱᱚᱜᱼᱚ ᱱᱚᱣᱟ ᱠᱚ ᱥᱟᱱᱟᱢᱟᱜ ᱡᱟᱛᱮ ᱴᱷᱤᱠ ᱥᱟᱺᱦᱤᱡ ᱰᱮᱵᱷᱞᱚᱯᱚᱜ ᱢᱟ, ᱱᱚᱣᱟ ᱞᱟᱹᱜᱤᱫ ᱛᱮ ᱱᱚᱰᱮ ᱢᱤᱫᱴᱟᱝ ᱟᱹᱫᱤᱵᱟᱹᱥᱤ ᱢᱤᱭᱩᱡᱤᱭᱟᱢ ᱛᱮᱭᱟᱨᱚᱜ ᱨᱮᱱᱟᱜ ᱢᱤᱫᱴᱟᱝ ᱠᱟᱹᱢᱤ ᱦᱚᱨᱟ ᱟᱞᱮ ᱞᱮ ᱥᱟᱵ ᱟᱠᱟᱫᱟᱞᱮ, ᱯᱨᱚᱥᱟᱥᱚᱱ ᱥᱟᱶ ᱨᱚᱯᱚᱲ ᱪᱟᱞᱟᱜ ᱠᱟᱱᱟ᱾ ᱠᱟᱨᱚᱱ ᱥᱚᱨᱠᱟᱨᱤ ᱴᱟᱠᱟ ᱠᱚ ᱵᱟᱝ ᱧᱟᱢ ᱞᱮᱱᱠᱷᱟᱱ ᱱᱚᱣᱟ ᱠᱚᱨᱟᱣ ᱫᱚ ᱢᱩᱥᱠᱤᱞ ᱜᱮᱭᱟ, ᱠᱳᱴᱤ ᱠᱳᱴᱤ ᱴᱟᱠᱟ ᱨᱮᱱᱟᱜ ᱵᱮᱯᱟᱨ ᱠᱟᱱᱟ᱾ ᱚᱱᱟ ᱢᱤᱭᱩᱡᱤᱭᱟᱢ ᱡᱮᱢᱚᱱ ᱦᱩᱭᱩᱜᱼᱟ, ᱟᱹᱫᱤᱵᱟᱹᱥᱤ ᱥᱩᱥᱟᱹᱨᱤᱭᱟᱹ ᱡᱟᱦᱟᱸᱭ ᱠᱚ ᱮᱠᱞᱟ ᱮᱠᱞᱟ ᱠᱚ ᱠᱟᱹᱢᱤ ᱠᱟᱱᱟ ᱠᱚ, ᱩᱱᱠᱩ ᱠᱚ ᱱᱚᱣᱟ ᱥᱟᱶᱛᱮ ᱡᱚᱯᱲᱟᱣ ᱵᱟᱲᱟ ᱠᱟᱛᱮ ᱪᱮᱥᱴᱟ ᱪᱟᱞᱟᱜ ᱠᱟᱱᱟ ᱩᱱᱠᱩ ᱠᱚᱣᱟᱜ ᱢᱤᱫᱴᱟᱝ ᱳᱨᱤᱭᱮᱱᱴᱮᱥᱚᱱ ᱠᱮᱢᱯ ᱠᱚᱨᱟᱣ, ᱥᱮᱪᱮᱞᱮᱫ ᱛᱟᱞᱢᱟ, ᱮᱢᱚᱱᱠᱤ ᱥᱚᱨᱠᱟᱨᱤ ᱵᱤᱵᱷᱤᱱᱱᱚ ᱡᱟᱦᱟᱸ ᱠᱟᱹᱢᱤ ᱠᱟᱡᱽ ᱠᱚ ᱪᱟᱞᱟᱜ ᱠᱟᱱᱟ, ᱡᱮᱢᱚᱱ old age pension, post matric scholarship, pre matric scholarship, ᱛᱟᱨᱯᱚᱨ ᱠᱚᱢ ᱩᱢᱮᱨ ᱨᱮ ᱠᱩᱲᱤ ᱜᱤᱫᱽᱨᱟᱹ ᱡᱟᱶᱟᱭ, ᱱᱚᱣᱟ ᱫᱚ ᱵᱟᱹᱲᱤᱡ ᱜᱮᱭᱟ᱾ ᱮᱢᱚᱱᱠᱤ ᱟᱸᱫᱷᱟ ᱯᱟᱹᱛᱭᱟᱹᱣ ᱥᱚᱢᱟᱡᱽ ᱨᱮ ᱡᱟᱦᱟᱸ ᱠᱚ ᱢᱮᱱᱟᱜᱼᱟ, ᱠᱩᱥᱚᱝᱥᱠᱟᱨ, ᱱᱚᱝᱠᱟᱱᱟᱜ ᱯᱨᱳᱜᱨᱟᱢ ᱥᱚᱨᱠᱟᱨᱤ ᱠᱚ ᱪᱟᱞᱟᱜ ᱠᱟᱱᱟ᱾ ᱢᱟᱱᱮ ᱦᱟᱲᱟᱢ ᱩᱢᱮᱨᱟᱱ ᱦᱚᱲ ᱠᱚ ᱥᱚᱨᱠᱟᱨᱤ ᱜᱚᱲᱚ ᱜᱚᱯᱚᱲᱚ ᱡᱟᱦᱟᱸ ᱠᱚ ᱧᱟᱢᱚᱜ ᱠᱟᱱᱟ, ᱡᱟᱦᱟᱸ ᱵᱟᱠᱚ ᱧᱟᱢ ᱮᱫᱟ, ᱚᱱᱟ ᱠᱚ ᱥᱚᱢᱯᱚᱨᱠᱮ ᱥᱚᱪᱮᱛᱚᱱ ᱠᱚ ᱦᱚᱲ, ᱚᱞᱚᱜ ᱯᱚᱲᱦᱚᱱ ᱟᱵᱚᱱᱟᱜ ᱟᱹᱫᱤᱵᱟᱹᱥᱤ, ᱢᱟᱱᱮ ᱡᱟᱦᱟᱸ ᱥᱟᱱᱛᱟᱲᱤ ᱨᱚᱲ ᱮᱵᱚᱝ ᱯᱟᱹᱨᱥᱤ ᱛᱮ ᱚᱞᱪᱤᱠᱤ ᱟᱠᱷᱚᱨ ᱛᱮ ᱚᱞᱚᱜ ᱯᱚᱲᱦᱚᱱ ᱞᱟᱹᱜᱤᱫ ᱛᱮ ᱳᱨᱤᱭᱮᱱᱴᱮᱥᱚᱱ ᱠᱮᱢᱯ ᱠᱚ, ᱱᱚᱣᱟ ᱠᱚᱨᱮᱱᱟᱜ ᱢᱤᱫᱴᱟᱝ ᱥᱮᱪᱮᱫ ᱛᱟᱞᱢᱟ ᱱᱚᱰᱮ ᱥᱩᱥᱟᱹᱨᱤᱭᱟᱹ ᱠᱚ ᱛᱮᱭᱟᱨ, ᱟᱨ ᱱᱩᱠᱩ ᱥᱩᱥᱟᱹᱨᱤᱭᱟᱹ ᱠᱚ ᱟᱛᱮ ᱟᱹᱛᱩ ᱚᱲᱟᱜ ᱨᱮ ᱱᱚᱜᱼᱚᱭ ᱡᱮ ᱮᱱᱟᱝ ᱨᱟᱠᱟᱵ ᱮᱱ ᱠᱟᱛᱷᱟ ᱠᱚ, ᱡᱮ ᱦᱚᱲ ᱡᱚᱲ ᱠᱚ ᱵᱩᱡᱷᱟᱹᱣ ᱠᱚ ᱡᱮ ᱟᱵᱚᱱᱟᱜ ᱢᱚᱫᱽᱫᱷᱮ ᱨᱮ ᱟᱹᱰᱤ ᱠᱤᱪᱷᱩ ᱢᱮᱱᱟᱜ ᱟᱱᱟᱝ, ᱟᱵᱚᱱᱟᱜ ᱥᱚᱢᱟᱡᱽ ᱛᱟᱞᱟᱨᱮ, ᱥᱚᱢᱟᱡᱽ ᱥᱤᱥᱴᱮᱢ ᱨᱮ ᱢᱮᱱᱟᱜᱼᱟ, ᱚᱱᱟ ᱛᱮᱜᱮ ᱟᱵᱚᱱᱟᱜ ᱩᱯᱚᱠᱟᱨ ᱦᱩᱭᱩᱜᱼᱟ ᱮᱵᱚᱝ ᱟᱜᱟᱢᱤ ᱫᱤᱱ ᱨᱮ ᱟᱵᱚ ᱫᱚᱵᱚᱱ ᱞᱟᱦᱟ ᱥᱮᱱ ᱫᱟᱲᱮᱭᱟᱜᱼᱟ᱾ ᱫᱷᱟᱹᱨᱛᱤ ᱛᱟᱞᱟᱨᱮ ᱥᱨᱮᱥᱴᱷᱚ ᱡᱟᱹᱛ ᱢᱮᱱᱛᱮ ᱵᱚᱱ ᱞᱮᱠᱷᱟ ᱫᱟᱲᱮᱭᱟᱜᱼᱟ, ᱡᱩᱫᱤ ᱱᱚᱣᱟ ᱛᱮᱜᱮ ᱵᱚᱱ ᱛᱟᱦᱮᱱᱟ᱾ ᱮᱴᱟᱜ ᱫᱷᱚᱨᱚᱢ ᱥᱮᱱ ᱵᱟᱝ ᱥᱮᱱ ᱠᱟᱛᱮ ᱟᱯᱱᱟᱨᱟᱜ ᱫᱷᱚᱨᱚᱢ ᱜᱮ ᱡᱚᱛᱚ ᱠᱷᱚᱱ ᱥᱨᱮᱥᱴᱷᱚ ᱫᱷᱚᱨᱚᱢ ᱠᱟᱱᱟ᱾ ᱱᱚᱣᱟ ᱵᱤᱜᱽᱜᱟᱱᱤ ᱠᱚᱠᱚ, ᱥᱚᱢᱟᱡᱽ ᱵᱤᱜᱽᱜᱟᱱᱤ ᱠᱚᱠᱚ ᱯᱨᱚᱢᱟᱱ ᱟᱠᱟᱫᱼᱟ, ᱫᱷᱚᱨᱚᱢ ᱵᱤᱜᱽᱜᱟᱱᱤ ᱠᱚᱠᱚ ᱯᱨᱚᱢᱟᱱ ᱟᱠᱟᱫᱼᱟ᱾ ᱚᱱᱟ ᱦᱤᱲᱤᱧᱮᱜᱼᱟ ᱵᱚᱱ᱾ ᱫᱮᱞᱟ ᱱᱚᱣᱟᱛᱮ ᱥᱮᱪᱮᱫᱚᱜ ᱢᱟᱵᱚᱱ᱾ ᱱᱤᱭᱟᱹ ᱵᱚᱱ ᱫᱟᱲᱮ ᱞᱮᱠᱷᱟᱱ, ᱱᱚᱣᱟ ᱡᱚᱥ ᱡᱩᱫᱤ ᱱᱚᱣᱟ ᱢᱚᱧᱪᱚ ᱠᱚᱢᱤᱴᱤ ᱠᱚᱨᱟᱣ ᱫᱟᱲᱮᱭᱟᱜᱼᱟᱭ, ᱛᱟᱦᱚᱞᱮ ᱟᱞᱮᱭᱟᱜ ᱯᱟᱹᱛᱭᱟᱹᱣ ᱢᱮᱱᱟᱜ ᱟᱱᱟᱝ, ᱟᱵᱚ ᱠᱷᱮᱨᱣᱟᱞ ᱦᱚᱲ ᱫᱚ ᱞᱟᱦᱟ ᱜᱚᱫᱚᱜ ᱟᱵᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱡᱟᱦᱟᱸ ᱵᱚᱱ ᱧᱮᱞ, ᱡᱚᱲᱜᱚ ᱯᱟᱨᱟᱱᱤᱠ ᱯᱨᱤᱛᱤ ᱢᱩᱨᱢᱩ ᱜᱚᱢᱠᱮ ᱟᱹᱰᱤ ᱫᱟᱢᱟᱱ ᱠᱟᱛᱷᱟᱭ ᱢᱮᱱ ᱥᱚᱫᱚᱨ ᱠᱮᱫᱟ᱾ ᱟᱨᱚ ᱱᱚᱰᱮ ᱡᱮᱞᱟ ᱯᱟᱨᱜᱟᱱᱟ ᱵᱚᱱ ᱧᱟᱢ ᱠᱟᱫᱮᱭᱟ, ᱟᱨᱦᱚᱸ ᱢᱤᱫᱴᱮᱱ ᱠᱚᱢᱤᱴᱤ ᱜᱚᱢᱠᱮ ᱵᱚᱱ ᱧᱟᱢ ᱠᱟᱫᱮᱭᱟ, ᱟᱹᱰᱤ ᱫᱟᱢᱟᱱ ᱠᱟᱛᱷᱟ ᱠᱚ ᱢᱮᱱ ᱥᱚᱫᱚᱨ ᱠᱟᱫᱟ ᱠᱚ᱾ ᱟᱨᱦᱚᱸ ᱢᱤᱫᱴᱮᱱ ᱠᱟᱛᱷᱟᱧ ᱞᱟᱹᱭ ᱫᱚᱦᱚᱭᱟ, ᱱᱚᱰᱮ ᱵᱟᱫᱽᱫᱷᱚ ᱵᱟᱫᱷᱚᱠᱚᱛᱟ ᱫᱚ ᱪᱮᱫ ᱢᱮᱱᱟᱜᱼᱟ? ᱪᱮᱫ ᱦᱟᱛᱮ ᱵᱚᱱ ᱱᱚᱰᱮ ᱵᱚᱱ ᱦᱮᱡ ᱫᱟᱲᱮᱭᱟᱜᱼᱟ? ᱱᱚᱰᱮ ᱴᱷᱮᱱ ᱢᱟᱱᱮ ᱢᱟᱭᱤᱠ ᱠᱚ, ᱴᱟᱢᱟᱠ ᱠᱚ, ᱦᱚᱸᱜᱼᱚ ᱱᱚᱝᱠᱟ ᱢᱤᱫᱴᱮᱱ᱾ ᱦᱮᱸ, ᱱᱚᱰᱮ ᱫᱚ ᱞᱟᱹᱭ ᱜᱮ ᱢᱮᱱᱟᱜᱼᱟ᱾ ᱱᱚᱰᱮ ᱢᱤᱴᱤᱝ ᱠᱟᱛᱮ ᱦᱚᱸ ᱞᱟᱹᱭ ᱦᱩᱭ ᱠᱟᱱᱟ, ᱞᱤᱯᱷᱞᱮᱴ ᱠᱚᱦᱚᱸ ᱮᱢ ᱦᱩᱭ ᱠᱟᱱᱟ, ᱢᱟᱭᱠᱤᱝ ᱠᱚᱦᱚᱸ, ᱵᱤᱵᱷᱤᱱᱱᱚ ᱠᱮᱢᱯᱮᱱ ᱢᱤᱴᱤᱝ ᱠᱚᱦᱚᱸ ᱦᱩᱭ ᱠᱟᱱᱟ᱾ ᱦᱟᱺᱰᱤ ᱯᱟᱹᱣᱨᱟᱹ ᱫᱚ ᱢᱟᱱᱟ ᱜᱮᱭᱟ, ᱪᱮᱫᱟᱜ ᱥᱮ ᱟᱵᱚᱱᱟᱜ ᱫᱷᱚᱨᱚᱢ ᱨᱮ ᱦᱟᱺᱰᱤ ᱯᱟᱹᱣᱨᱟᱹ ᱨᱮᱱᱟᱜ ᱠᱟᱛᱷᱟ ᱞᱟᱹᱭ ᱵᱟᱹᱱᱩᱜ ᱟᱱᱟ᱾ ᱢᱟᱱᱮ ᱟᱵᱚᱨᱮᱱ ᱢᱩᱞ ᱡᱟᱦᱟᱸᱭ ᱵᱚᱸᱜᱟ ᱠᱟᱱᱟ ᱠᱚ, ᱱᱩᱠᱩ ᱫᱚ ᱦᱟᱺᱰᱤ ᱯᱟᱹᱣᱨᱟᱹ ᱱᱚᱣᱟ ᱫᱚ ᱵᱟᱠᱚ ᱪᱚᱞᱟ᱾ ᱚᱱᱟᱛᱮ ᱡᱟᱦᱮᱨ ᱵᱩᱴᱟᱹ ᱨᱮ ᱦᱟᱺᱰᱤ ᱵᱟᱠᱚ ᱪᱚᱰᱚᱨᱟ, ᱟᱵᱜᱮ ᱵᱚᱸᱜᱟ ᱨᱮ ᱦᱟᱺᱰᱤ ᱵᱟᱠᱚ ᱪᱚᱰᱚᱨᱟ᱾ ᱟᱵᱚᱨᱮᱱ ᱵᱚᱸᱜᱟ ᱜᱮ ᱡᱟᱦᱟᱸ ᱨᱮ ᱦᱟᱺᱰᱤ ᱵᱟᱠᱚ ᱪᱚᱞᱟ, ᱚᱱᱟ ᱦᱟᱺᱰᱤ ᱫᱚ ᱢᱟᱱᱟ ᱜᱮᱭᱟ᱾ ᱱᱚᱰᱮ ᱫᱚ ᱦᱟᱺᱰᱤ ᱯᱟᱹᱣᱨᱟᱹ ᱧᱩ ᱠᱟᱛᱮ ᱫᱚ ᱟᱞᱚᱵᱚᱱ ᱦᱤᱡᱩᱜ ᱢᱟ, ᱟᱞᱚᱵᱚᱱ ᱠᱤᱨᱤᱧ ᱟᱹᱠᱷᱨᱤᱧ ᱢᱟ, ᱟᱞᱚᱵᱚᱱ ᱵᱮᱵᱷᱟᱨ ᱢᱟ᱾ ᱥᱩᱫᱷᱩ ᱢᱟᱛᱨᱚ ᱱᱚᱰᱮ ᱫᱚ ᱦᱤᱡᱩᱜ ᱛᱟᱵᱚᱱ ᱯᱮ 1 ᱢᱟᱜᱽ ᱨᱮ, ᱱᱚᱰᱮ ᱫᱚ ᱥᱟᱹᱜᱩᱱ ᱱᱟᱹᱭ ᱛᱩᱯᱩᱱ ᱛᱮᱫ ᱠᱚᱨᱟᱣ ᱛᱟᱵᱚᱱ ᱯᱮ᱾ ᱟᱨ ᱫᱷᱚᱨᱚᱢ ᱨᱮᱱᱟᱜ ᱠᱟᱛᱷᱟ ᱠᱚ ᱱᱚᱰᱮ ᱵᱤᱱᱛᱤ ᱦᱩᱭᱩᱜ ᱠᱟᱱᱟ᱾ ᱱᱚᱜᱼᱚᱭ ᱱᱚᱰᱮ ᱯᱮ ᱧᱮᱞ ᱮᱫᱟ, ᱛᱟᱭᱱᱚᱢ ᱥᱮᱱ ᱨᱮ, ᱤᱧᱟᱹᱜ ᱛᱟᱭᱱᱚᱢ ᱥᱮᱱ ᱨᱮᱜᱮ ᱦᱩᱭᱩᱜ ᱠᱟᱱᱟ, ᱫᱷᱚᱨᱚᱢ ᱵᱤᱱᱛᱤ ᱦᱩᱭᱩᱜ ᱠᱟᱱᱟ᱾ ᱫᱷᱚᱨᱚᱢ ᱨᱮᱱᱟᱜ ᱢᱩᱞ ᱠᱟᱛᱷᱟ ᱪᱮᱫ ᱠᱟᱱᱟ, ᱱᱚᱣᱟ ᱠᱚ ᱥᱮᱬᱟᱭ ᱯᱮ᱾ ᱫᱷᱚᱨᱚᱢ ᱰᱟᱦᱟᱨ ᱛᱮ ᱪᱟᱞᱟᱣ ᱞᱮᱱᱠᱷᱟᱱ ᱯᱟᱹᱛᱭᱟᱹᱣ ᱯᱩᱨᱟᱹᱯᱩᱨᱤ ᱵᱷᱟᱹᱜᱤ ᱵᱚᱱ ᱛᱟᱦᱮᱱᱟ᱾ ᱤᱱᱟᱹ ᱪᱷᱟᱲᱟ ᱠᱷᱮᱨᱣᱟᱞ ᱠᱚᱣᱟᱜ ᱡᱟᱦᱟᱸ ᱟᱭᱰᱮᱱᱴᱤᱴᱤ ᱫᱚᱦᱚᱭᱟ, ᱱᱚᱝᱠᱟᱱᱟᱜ ᱞᱟᱠᱪᱟᱨ ᱫᱩᱨᱤᱵᱽ ᱜᱮ ᱱᱚᱰᱮ ᱟᱹᱜᱩᱭ ᱛᱟᱵᱚᱱ ᱯᱮ᱾ ᱴᱟᱢᱟᱠ, ᱛᱩᱢᱫᱟᱜ, ᱡᱷᱟᱹᱭ, ᱠᱚᱨᱛᱟᱞ, ᱨᱮᱜᱽᱲᱟ, ᱛᱤᱨᱭᱳ, ᱵᱟᱱᱟᱢ, ᱱᱚᱣᱟ ᱠᱚᱜᱮ ᱟᱹᱜᱩᱭ ᱛᱮ ᱨᱟᱹᱥᱠᱟᱹ, ᱡᱩᱫᱤ ᱨᱟᱹᱥᱠᱟᱹ ᱢᱚᱱᱮ ᱜᱮ ᱢᱮᱱᱟᱜ ᱠᱷᱟᱱ, ᱚᱱᱟ ᱛᱮᱜᱮ ᱨᱟᱹᱥᱠᱟᱹᱭ ᱛᱟᱵᱚᱱ ᱯᱮ᱾ ᱢᱟᱭᱤᱠ ᱫᱚ ᱟᱞᱚᱯᱮ ᱟᱹᱜᱩᱭ ᱛᱟᱵᱚᱱᱟ᱾ ᱢᱟᱭᱤᱠ ᱫᱚ ᱟᱯᱱᱟᱨᱟᱜ ᱫᱚ ᱵᱟᱝ ᱠᱟᱱᱟ᱾ ᱱᱮᱛᱟᱨ ᱧᱮᱞᱚᱜᱚᱜ ᱠᱟᱱᱟ, ᱵᱟᱦᱟ ᱨᱮ, ᱥᱚᱦᱨᱟᱭ ᱨᱮ ᱵᱟᱦᱟ ᱵᱟᱝ ᱮᱱᱮᱡ ᱠᱟᱛᱮ, ᱵᱟᱯᱞᱟ ᱨᱮ ᱫᱚᱝ ᱵᱟᱝ ᱮᱱᱮᱡ ᱠᱟᱛᱮ, ᱥᱚᱦᱨᱟᱭ ᱨᱮ ᱥᱚᱦᱨᱟᱭ ᱜᱮᱠᱚ ᱪᱟᱵᱟ ᱠᱮᱜᱼᱟ, ᱡᱟᱦᱮᱨ ᱵᱩᱴᱟᱹ ᱦᱚᱸᱠᱚ ᱪᱟᱵᱟᱭᱮᱫᱟ ᱠᱚ᱾ ᱛᱚ ᱚᱱᱟ ᱠᱚ ᱡᱤᱱᱤᱥ ᱱᱚᱰᱮ ᱡᱟᱛᱮ ᱪᱚᱞᱚᱜ ᱢᱟ, ᱚᱱᱟ ᱠᱚᱜᱮ ᱟᱹᱜᱩᱭ ᱛᱟᱵᱚᱱ ᱯᱮ, ᱱᱚᱣᱟ ᱠᱚᱜᱮ ᱞᱟᱹᱭ ᱫᱚᱦᱚ ᱢᱮᱱᱟᱜ ᱟᱱᱟᱝ᱾ ᱟᱨ ᱥᱤᱧ ᱛᱤᱱ ᱜᱷᱟᱹᱲᱤᱡ ᱱᱩᱭ ᱵᱮᱲᱟᱭ ᱛᱟᱦᱮᱱᱟ, ᱥᱤᱧ ᱪᱟᱸᱫᱚ, ᱤᱱ ᱜᱷᱟᱹᱲᱤᱡ ᱜᱮ ᱱᱚᱣᱟ ᱛᱷᱟᱱ, ᱱᱚᱣᱟ ᱢᱟᱱᱮ ᱜᱷᱟᱴ ᱨᱮᱫᱚ ᱛᱟᱦᱮᱸ ᱜᱟᱱᱚᱜᱼᱟ᱾ ᱢᱟᱨᱟᱝ ᱵᱩᱨᱩᱣᱟᱜ ᱥᱤᱠᱷᱟᱹᱣ ᱠᱟᱛᱷᱟ ᱛᱮ ᱥᱤᱧ ᱪᱟᱸᱫᱚ ᱛᱤᱱ ᱜᱷᱟᱹᱲᱤᱡ ᱛᱟᱦᱮᱱᱟ, ᱤᱱ ᱜᱷᱟᱹᱲᱤᱡ ᱜᱮ ᱱᱚᱣᱟ ᱛᱷᱟᱱ ᱨᱮ ᱛᱟᱦᱮᱸ ᱜᱟᱱᱚᱜᱼᱟ, ᱱᱚᱣᱟ ᱡᱟᱭᱜᱟ ᱨᱮ ᱛᱟᱦᱮᱸ ᱜᱟᱱᱚᱜᱼᱟ᱾ ᱵᱮᱲᱟᱭ ᱦᱟᱹᱥᱩᱨ ᱞᱮᱱᱠᱷᱟᱱ ᱜᱮ ᱡᱮ ᱡᱟᱨ ᱟᱨᱦᱚᱸ ᱨᱩᱣᱟᱹᱲ ᱪᱟᱞᱟᱜ ᱛᱟᱵᱚᱱ ᱯᱮ ᱱᱟᱭᱛᱮ ᱱᱟᱯᱟᱭ ᱛᱮ᱾ ᱱᱤᱭᱟᱹ ᱠᱟᱛᱷᱟ ᱜᱮ ᱞᱟᱹᱭ ᱫᱚᱦᱚ ᱢᱮᱱᱟᱜᱼᱟ᱾ ᱱᱚᱝᱠᱟ ᱜᱮ ᱡᱚᱛᱚ ᱠᱚ ᱨᱟᱠᱟᱵ, ᱯᱨᱚᱛᱤ ᱵᱚᱪᱷᱚᱨ ᱠᱚ ᱦᱩᱭᱩᱜ ᱜᱮᱭᱟ ᱚᱱᱠᱟ᱾ ᱱᱚᱰᱮ ᱠᱟᱛᱷᱟᱧ ᱞᱟᱹᱭ ᱛᱟᱦᱮᱸᱫ, ᱱᱚᱰᱮ ᱢᱮᱰᱤᱠᱮᱞ ᱥᱮ ᱢᱮᱰᱤᱥᱤᱱ ᱵᱮᱯᱟᱨ, ᱠᱳᱱᱳ ᱵᱮᱯᱟᱨ ᱛᱟᱦᱮᱸ ᱠᱟᱱᱟ ᱱᱚᱰᱮ ᱴᱤᱢ? ᱱᱚᱰᱮ ᱥᱚᱨᱠᱟᱨᱤ ᱢᱮᱰᱤᱠᱮᱞ ᱴᱤᱢ ᱛᱟᱦᱮᱸ ᱠᱟᱱᱟ, ᱞᱟᱹᱭ ᱜᱮ ᱢᱮᱱᱟᱜᱼᱟ, ᱚᱸᱰᱮ ᱠᱮᱢᱯ ᱢᱮᱱᱟᱜ ᱟᱱᱟᱝ᱾ ᱟᱨ ᱮᱪᱷᱟᱲᱟ ᱟᱵᱚᱨᱮᱱ ᱱᱚᱰᱮ ᱫᱚ ᱵᱤᱥᱮᱥᱚᱛᱛᱚ ᱠᱚᱫᱚ ᱦᱩᱭᱩᱜ ᱠᱟᱱᱟ ᱱᱚᱝᱠᱟ, ᱟᱵᱚᱨᱮᱱ ᱟᱹᱫᱤᱵᱟᱹᱥᱤ ᱰᱟᱠᱛᱟᱨ ᱠᱚ, ᱱᱟᱨᱥ ᱠᱚ, ᱥᱟᱥᱛᱷᱚ ᱠᱚᱨᱢᱤ ᱠᱚ ᱡᱟᱛᱮ ᱠᱚ ᱛᱟᱦᱮᱱ ᱢᱟ, ᱱᱚᱣᱟ ᱨᱮᱱᱟᱜ ᱵᱮᱵᱚᱥᱛᱷᱟ ᱢᱮᱱᱟᱜᱼᱟ᱾ ᱮᱵᱚᱝ ᱚᱱᱠᱟ ᱢᱮᱱᱟᱜᱼᱟ ᱱᱚᱰᱮ, ᱟᱵᱚᱨᱮᱱ ᱟᱹᱫᱤᱵᱟᱹᱥᱤ ᱰᱟᱠᱛᱟᱨ ᱠᱚᱜᱮ ᱱᱚᱰᱮ ᱢᱮᱱᱟᱜ ᱠᱚ ᱛᱟᱵᱚᱱᱟ᱾ ᱱᱚᱰᱮ ᱵᱚᱱ ᱟᱸᱡᱚᱢ ᱠᱮᱫᱟ ᱟᱨᱦᱚᱸ ᱡᱟᱦᱟᱸ ᱱᱚᱰᱮᱱᱟᱜ ᱥᱩᱡᱳᱜᱽ ᱥᱩᱵᱤᱫᱷᱟ, ᱢᱮᱰᱤᱥᱤᱱ ᱛᱷᱮᱠᱮ ᱟᱵᱚᱱᱟᱜ ᱥᱟᱱᱟᱢᱟᱜ ᱵᱮᱵᱚᱥᱛᱷᱟ ᱢᱮᱱᱟᱜᱼᱟ᱾ ᱟᱹᱰᱤ ᱟᱹᱰᱤ ᱥᱟᱨᱦᱟᱣ, ᱡᱚᱦᱟᱨ᱾ ᱴᱷᱤᱠ ᱜᱮᱭᱟ, ᱡᱚᱦᱟᱨ ᱜᱚᱢᱠᱮ᱾ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱱᱟᱣᱟ ᱡᱟᱦᱟᱸᱭ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ, ᱚᱵᱚᱥᱥᱳᱭ ᱵᱚᱱ ᱥᱮᱭᱟᱨ ᱢᱟ᱾ ᱡᱚᱦᱟᱨ᱾